ᱟᱠᱟᱥᱵᱟᱱᱤ ᱠᱳᱞᱠᱟᱛᱟ᱾ ᱜᱤᱛᱟᱧᱡᱚᱞᱤ ᱩᱪᱷᱟᱹᱱ ᱛᱟᱞᱢᱟ ᱠᱷᱚᱱ 456.6 ᱢᱤᱴᱟᱨ ᱨᱮ ᱮᱦᱚᱵ ᱮᱱᱟ ᱛᱮᱦᱮᱧᱟᱜ ᱛᱟᱨᱟᱥᱤᱧ ᱵᱮᱲᱟ ᱨᱮᱭᱟᱜ ᱞᱟᱭᱤᱵᱷ ᱯᱷᱳᱱ ᱤᱱ ᱯᱨᱳᱜᱨᱟᱢ, ᱢᱮᱱᱫᱚ ᱥᱚᱨᱟᱥᱚᱨᱤ ᱯᱷᱳᱱ ᱛᱮ ᱨᱚᱯᱚᱲ ᱟᱠᱷᱲᱟ᱾ ᱥᱟᱱᱟᱢ ᱠᱚᱜᱮ ᱯᱮ ᱵᱟᱰᱟᱭ ᱜᱚᱫ ᱟᱠᱟᱫᱟ, ᱡᱟᱣ ᱧᱩᱦᱩᱢ ᱢᱟᱦᱟ ᱦᱤᱞᱳᱜ 3 ᱵᱟᱡᱟᱜ ᱠᱷᱚᱱᱟᱜ ᱛᱟᱨᱟ ᱜᱷᱚᱱᱴᱟ ᱞᱟᱹᱜᱤᱫ ᱮᱦᱚᱵ ᱟᱠᱟᱱᱟ ᱱᱤᱭᱟᱹ ᱞᱟᱭᱤᱵᱷ ᱯᱷᱳᱱ ᱤᱱ ᱯᱨᱳᱜᱨᱟᱢ᱾ ᱱᱤᱭᱟᱹ ᱟᱠᱷᱲᱟ ᱨᱮ ᱥᱮᱴᱮᱨ ᱠᱚ ᱛᱟᱦᱮᱱ ᱠᱟᱱ ᱢᱤᱢᱤᱫ ᱜᱟᱹᱠᱷᱩᱲᱤᱭᱟᱹ ᱠᱚᱴᱷᱮᱱ ᱟᱯᱮ ᱠᱚᱦᱚᱸ ᱯᱷᱳᱱ ᱠᱟᱛᱮ ᱠᱩᱠᱞᱤ ᱠᱚᱯᱮ ᱫᱚᱦᱚ ᱫᱟᱲᱮᱭᱟᱜᱼᱟ᱾ ᱛᱮᱦᱮᱧ ᱞᱟᱹᱜᱤᱫ ᱛᱮ ᱯᱷᱳᱱ ᱱᱚᱢᱵᱚᱨ ᱫᱚ 03329530010᱾ ᱟᱨ ᱢᱤᱫ ᱫᱷᱟᱣ ᱤᱧ ᱞᱟᱹᱭᱮᱫᱼᱟ, 03329530010᱾ ᱟᱨ ᱛᱮᱦᱮᱧ ᱟᱠᱟᱥᱵᱟᱱᱤ ᱨᱮᱱᱟᱜ ᱥᱴᱩᱰᱤᱭᱳ ᱨᱮ ᱟᱯᱮ ᱠᱚᱣᱟᱜ ᱠᱩᱠᱞᱤ ᱠᱚᱨᱮᱱᱟᱜ ᱛᱮᱞᱟ ᱮᱢᱚᱜ ᱞᱟᱹᱜᱤᱫ ᱛᱮ ᱥᱮᱴᱮᱨ ᱢᱮᱱᱟᱜ ᱟᱠᱟᱫᱮᱭᱟ ᱵᱷᱮᱴᱮᱨᱤᱱᱟᱨᱤ ᱰᱚᱠᱴᱚᱨ ᱵᱟᱵᱩᱞᱟᱞ ᱴᱩᱰᱩ᱾ ᱟᱛᱳ ᱚᱲᱟᱜ ᱨᱮᱱ ᱦᱚᱲ ᱦᱚᱯᱚᱱ ᱠᱚᱫᱚ ᱪᱟᱥ ᱠᱟᱹᱢᱤ ᱨᱮᱜᱮ ᱴᱮᱦᱟᱴ ᱢᱮᱱᱟᱜ ᱵᱚᱱᱟ᱾ ᱟᱨ ᱫᱤᱱᱟᱹᱢ ᱫᱤᱱ ᱨᱮᱱᱟᱜ ᱵᱟᱝᱠᱷᱟᱱ ᱵᱚᱪᱷᱚᱨ ᱫᱤᱱ ᱠᱚᱨᱮᱱᱟᱜ ᱪᱟᱥᱵᱟᱥ ᱫᱚ ᱴᱮᱦᱟᱴ ᱢᱮᱱᱟᱜ ᱟᱠᱟᱫᱟ ᱚᱲᱟᱜ ᱨᱮᱱ ᱰᱟᱝᱨᱟ ᱠᱟᱰᱟ ᱪᱮᱛᱟᱱ ᱨᱮᱜᱮ᱾ ᱢᱮᱥᱤᱱ ᱛᱮ ᱪᱟᱥ ᱧᱮᱞᱚᱜᱚᱜ ᱠᱟᱱ ᱨᱮᱦᱚᱸ, ᱚᱲᱟᱜ ᱨᱮᱱ ᱜᱟᱹᱭ, ᱢᱤᱦᱩ, ᱥᱤᱢ, ᱢᱮᱨᱚᱢ ᱞᱮᱠᱟᱱ ᱟᱹᱥᱩᱞ ᱡᱤᱭᱟᱹᱞᱤ ᱠᱚᱫᱚ ᱟᱭ ᱩᱯᱟᱹᱭ ᱢᱮᱱᱫᱚ ᱨᱳᱡᱽᱜᱟᱨ ᱞᱟᱹᱜᱤᱫ ᱛᱮᱦᱚᱸ ᱡᱟᱣᱜᱮ ᱟᱹᱥᱩᱞ ᱟᱹᱜᱩᱭᱮᱫ ᱠᱚᱣᱟ᱾ ᱟᱨ ᱱᱩᱠᱩ ᱟᱹᱥᱩᱞ ᱡᱤᱭᱟᱹᱞᱤ ᱠᱚ ᱡᱟᱦᱟᱸ ᱞᱮᱠᱟᱨᱮ ᱨᱳᱜᱽ ᱟᱡᱟᱨ ᱨᱮᱠᱚ ᱯᱟᱲᱟᱣ ᱞᱮᱱᱠᱷᱟᱱ, ᱦᱤᱱᱟᱹ ᱱᱤᱭᱟᱹ ᱧᱟᱢ ᱞᱮᱠᱚ ᱠᱷᱟᱱ, ᱚᱲᱟᱜ ᱦᱚᱲᱟᱜ ᱵᱷᱟᱵᱽᱱᱟ ᱫᱚ ᱵᱟᱹᱲᱛᱤᱭᱮᱱ ᱜᱮ᱾ ᱟᱥᱚᱠᱟᱭᱛᱮ ᱱᱤᱭᱟᱹ ᱨᱟᱵᱟᱝ ᱫᱤᱱ ᱨᱮ ᱚᱲᱟᱜ ᱨᱮᱱ ᱟᱹᱥᱩᱞ ᱜᱟᱹᱭ, ᱰᱟᱝᱨᱟ, ᱢᱤᱦᱩ, ᱢᱮᱨᱚᱢ, ᱥᱤᱢ, ᱥᱩᱠᱨᱤ ᱠᱚ ᱚᱠᱟ ᱞᱮᱠᱟᱨᱮ ᱡᱚᱛᱚᱱ ᱡᱚᱜᱟᱣ ᱠᱟᱛᱮ ᱫᱚᱦᱚ ᱠᱚᱣᱟ, ᱡᱟᱦᱟᱸ ᱞᱮᱠᱟᱱᱟᱜ ᱨᱳᱜᱽ ᱟᱡᱟᱨ ᱟᱨ ᱟᱱᱟᱴ ᱠᱚ ᱦᱩᱭ ᱞᱮᱱᱠᱷᱟᱱ ᱪᱮᱫ ᱪᱮᱫ ᱠᱚ ᱪᱤᱠᱟᱹᱭ ᱦᱩᱭᱩᱜᱼᱟ, ᱱᱤᱭᱟᱹ ᱠᱚ ᱵᱟᱵᱚᱛ ᱛᱮᱜᱮ ᱵᱟᱰᱟᱭ ᱡᱚᱝᱟ ᱛᱮᱦᱮᱧᱟᱜ ᱱᱚᱣᱟ ᱞᱟᱭᱤᱵᱷ ᱯᱷᱳᱱ ᱤᱱ ᱯᱨᱳᱜᱨᱟᱢ ᱛᱮ᱾ ᱱᱮᱣᱛᱟ ᱟᱠᱟᱫᱮᱭᱟ ᱡᱤᱭᱟᱹᱞᱤ ᱛᱤᱠᱤᱪᱷᱟ ᱨᱮᱱ ᱮᱠᱥᱯᱟᱨᱴ ᱰᱟᱠᱛᱟᱨ ᱵᱟᱵᱩᱞᱟᱞ ᱴᱩᱰᱩ᱾ ᱰᱟᱠᱛᱟᱨ ᱜᱚᱢᱠᱮ ᱫᱚ ᱩᱛᱛᱚᱨ 24 ᱯᱚᱨᱜᱚᱱᱟ ᱨᱮᱱᱟᱜ ᱠᱨᱤᱥᱤ ᱵᱤᱜᱽᱜᱟᱱ ᱠᱮᱱᱫᱨᱚ ᱨᱮᱱ ᱥᱤᱱᱤᱭᱟᱨ ᱥᱟᱭᱮᱱᱴᱤᱥᱴ ᱞᱮᱠᱟᱛᱮ ᱵᱟᱦᱟᱞ ᱢᱮᱱᱟᱜ ᱟᱠᱟᱫᱮᱭᱟ᱾ ᱰᱟᱠᱛᱟᱨ ᱜᱚᱢᱠᱮ, ᱢᱟ ᱥᱟᱱᱛᱟᱲᱤ ᱟᱠᱷᱲᱟ ᱯᱟᱦᱴᱟ ᱥᱮᱫ ᱠᱷᱚᱱ ᱥᱟᱹᱜᱩᱱ ᱫᱟᱨᱟᱢ ᱟᱨ ᱡᱚᱦᱟᱨ᱾ ᱡᱚᱦᱟᱨ᱾ ᱮᱛᱚᱦᱚᱵ ᱨᱮᱜᱮ ᱰᱟᱠᱛᱟᱨ ᱴᱩᱰᱩ, ᱞᱟᱹᱭ ᱢᱮ, ᱱᱤᱭᱟᱹ ᱨᱟᱵᱟᱝ ᱫᱤᱱ ᱚᱲᱟᱜ ᱨᱮᱱ ᱟᱹᱥᱩᱞ ᱡᱤᱭᱟᱹᱞᱤ ᱱᱟᱯᱟᱭ ᱛᱮ ᱡᱚᱛᱚᱱ ᱡᱚᱜᱟᱣ ᱠᱚ ᱞᱟᱹᱜᱤᱫ ᱛᱮᱫᱚ ᱚᱠᱟ ᱚᱠᱟ ᱯᱟᱦᱴᱟ ᱥᱮᱱ ᱵᱟᱹᱲᱛᱤ ᱞᱚᱡᱚᱨ ᱫᱚᱦᱚᱭ ᱞᱟᱹᱠᱛᱤᱭᱟ? ᱥᱟᱱᱟᱢ ᱠᱚᱜᱮ ᱡᱚᱦᱟᱨ᱾ ᱱᱩᱠᱩ ᱪᱮᱬᱮ ᱪᱤᱯᱨᱩᱫ ᱥᱮ ᱡᱤᱵᱽ ᱡᱤᱭᱟᱹᱞᱤ ᱤᱫᱤ ᱠᱟᱛᱮᱫ ᱟᱵᱚ ᱡᱚᱠᱷᱚᱱ ᱵᱚᱱ ᱜᱟᱞᱢᱟᱨᱟᱣᱟ, ᱱᱩᱠᱩ ᱪᱮᱬᱮ ᱪᱤᱯᱨᱩᱫ ᱥᱟᱶ ᱥᱮ ᱡᱤᱵᱽ ᱡᱤᱭᱟᱹᱞᱤ ᱰᱟᱝᱨᱤ ᱠᱟᱰᱟ ᱥᱟᱶ ᱟᱵᱚᱣᱟᱜ ᱥᱮᱫᱟᱭ ᱠᱷᱚᱱ ᱡᱚᱯᱲᱟᱣ ᱢᱮᱱᱟᱜ ᱵᱚᱱᱟ, ᱡᱮᱢᱚᱱ ᱦᱟᱸᱥ ᱦᱟᱸᱥᱤᱞ ᱪᱮᱬᱮ, ᱟᱭᱱᱤ ᱜᱟᱭ, ᱵᱟᱹᱭᱱᱤ ᱜᱟᱹᱭ, ᱴᱩᱠᱴᱩᱠᱩ, ᱴᱩᱰᱩ ᱠᱚᱨᱮᱱ ᱴᱩᱠᱴᱩᱠᱩᱨ ᱥᱤᱢ, ᱵᱮᱥᱨᱟ ᱠᱚᱨᱮᱱ ᱵᱟᱭᱟᱨ ᱠᱟᱰᱟ᱾ ᱟᱫᱚ ᱟᱵᱚᱣᱟᱜ ᱱᱟᱜᱟᱢ ᱨᱮ ᱱᱚᱣᱟ ᱠᱚ ᱠᱟᱛᱷᱟ ᱢᱮᱱᱚᱜ ᱨᱮᱦᱚᱸ, ᱱᱤᱛᱚᱜ ᱡᱚᱠᱷᱚᱱ ᱟᱯᱟᱥᱩᱞᱚᱜ ᱞᱮᱠᱟᱛᱮ ᱟᱵᱚ ᱱᱩᱠᱩ ᱠᱚᱵᱚᱱ ᱟᱹᱥᱩᱞ ᱠᱚᱣᱟ, ᱟᱫᱚ ᱚᱱᱮ ᱵᱟᱠᱚ ᱞᱟᱹᱭᱟ, ᱦᱚᱲᱢᱚ ᱛᱟᱦᱮᱱ ᱠᱷᱟᱡ ᱜᱮ ᱨᱳᱜᱽ ᱟᱡᱟᱨ ᱫᱚ ᱛᱟᱦᱮᱱᱟ᱾ ᱟᱫᱚ ᱟᱵᱚ ᱫᱚ ᱱᱩᱠᱩᱣᱟᱜ ᱦᱚᱲᱢᱚ ᱫᱟᱲᱮ ᱜᱮ ᱠᱟᱹᱢᱤ ᱨᱮᱵᱚᱱ ᱞᱟᱜᱟᱣᱟ᱾ ᱩᱱᱠᱩᱣᱟᱜ ᱨᱳᱜᱽ ᱟᱡᱟᱨ ᱥᱮ ᱩᱱᱠᱩᱣᱟᱜ ᱥᱩᱠ ᱫᱩᱠ ᱤᱫᱤ ᱠᱟᱛᱮᱫ ᱫᱚ ᱫᱚᱢᱮ ᱫᱚ ᱵᱟᱵᱚᱱ ᱪᱤᱱᱛᱟᱹᱭᱟ᱾ ᱟᱫᱚ ᱱᱚᱝᱠᱟᱱᱟᱜ ᱚᱠᱛᱚ ᱨᱮ ᱛᱮᱦᱮᱧ ᱱᱚᱣᱟ ᱥᱮᱱᱴᱟᱨ ᱨᱮ ᱡᱟᱦᱟᱸ ᱜᱟᱞᱢᱟᱨᱟᱣ ᱮᱫᱟᱵᱚᱱ ᱱᱤᱛᱚᱜ, ᱱᱩᱠᱩ ᱨᱟᱵᱟᱝ ᱫᱤᱱ ᱨᱮ ᱱᱩᱠᱩ ᱡᱤᱵᱽ ᱡᱤᱭᱟᱹᱞᱤ ᱠᱚ ᱡᱚᱜᱟᱣ ᱡᱚᱛᱚᱱ᱾ ᱟᱫᱚ ᱞᱟᱦᱟᱛᱮ ᱟᱵᱚ ᱵᱩᱡᱽ ᱫᱚᱨᱠᱟᱨ ᱡᱮ ᱨᱟᱵᱟᱝ ᱫᱤᱱ ᱟᱵᱚ ᱩᱱᱠᱩ ᱞᱟᱹᱜᱤᱫ ᱪᱮᱫ ᱵᱚᱱ ᱪᱤᱠᱟᱹᱭᱟ᱾ ᱩᱱᱠᱩ ᱡᱟᱦᱟᱸ ᱜᱚᱲᱟ ᱨᱮ ᱥᱮ ᱚᱲᱟᱜ ᱨᱮᱵᱚᱱ ᱫᱚᱦᱚ ᱠᱚᱣᱟ, ᱟᱵᱚᱣᱟᱜ ᱫᱚᱨᱠᱟᱨ ᱫᱚ ᱦᱩᱭᱩᱜ ᱠᱟᱱᱟ ᱚᱱᱟ ᱜᱚᱲᱟ ᱠᱚ ᱥᱟᱯᱷᱟ ᱥᱟᱹᱯᱷᱤ ᱫᱚᱦᱚ, ᱡᱟᱛᱮ ᱚᱸᱰᱮ ᱟᱞᱚ ᱞᱚᱦᱚᱫ ᱛᱟᱦᱮᱱ ᱢᱟ᱾ ᱟᱪᱪᱷᱟ᱾ ᱟᱨ ᱢᱤᱫᱴᱮᱱ ᱦᱩᱭᱩᱜ ᱠᱟᱱᱟ, ᱨᱟᱵᱟᱝ ᱫᱤᱱ ᱫᱚ ᱡᱮᱦᱮᱛᱩ ᱨᱟᱵᱟᱝ ᱟᱛᱚ, ᱟᱫᱚ ᱥᱩᱨ ᱥᱩᱯᱩᱨ ᱫᱟᱨᱮ ᱠᱚ ᱡᱩᱫᱤ ᱛᱟᱦᱮᱱ ᱠᱷᱟᱱ, ᱚᱱᱟ ᱰᱟᱹᱨ ᱠᱚ ᱠᱟᱹᱴᱤᱡ ᱢᱟᱜ ᱠᱟᱜ ᱦᱩᱭᱩᱜᱼᱟ, ᱡᱟᱛᱮ ᱥᱤᱛᱩᱝ ᱚᱸᱰᱮ ᱧᱟᱢ ᱢᱟ᱾ ᱟᱪᱪᱷᱟ᱾ ᱚᱱᱟ ᱥᱟᱶ ᱥᱟᱶᱛᱮ ᱟᱵᱚ ᱦᱟᱸᱜ ᱵᱚᱱ ᱧᱮᱞᱟ ᱡᱮ ᱯᱟᱹᱦᱤᱞ ᱡᱟᱦᱟᱸ ᱠᱚ ᱜᱚᱲᱟ ᱠᱚᱨᱮ ᱵᱚᱱ ᱫᱚᱦᱚᱭᱮᱫ ᱠᱚ ᱛᱟᱦᱮᱱᱟ, ᱟᱹᱰᱤ ᱜᱟᱱ ᱜᱚᱲᱟ ᱨᱮᱜᱮ ᱠᱳᱱᱳ ᱡᱟᱱᱟᱞᱟ ᱥᱤᱥᱴᱮᱢ ᱫᱚ ᱵᱟᱝ ᱛᱟᱦᱮᱱ ᱠᱟᱱ ᱛᱟᱦᱮᱸᱫ᱾ ᱦᱳᱭ, ᱦᱳᱭ, ᱦᱳᱭ᱾ ᱟᱫᱚ ᱱᱚᱣᱟ ᱡᱟᱱᱟᱞᱟ ᱥᱤᱥᱴᱮᱢ ᱫᱚ ᱫᱚᱨᱠᱟᱨ, ᱪᱮᱫᱟᱜ ᱥᱮ ᱚᱱᱟ ᱦᱟᱣᱟ ᱵᱟᱛᱟᱥ ᱦᱟᱱᱛᱮ ᱱᱟᱛᱮ ᱦᱮᱡ ᱥᱮᱱ ᱠᱷᱟᱱ ᱚᱱᱟ ᱜᱚᱲᱟ ᱠᱚᱦᱚᱸ ᱨᱚᱦᱚᱲᱚᱜᱼᱟ᱾ ᱟᱫᱚ ᱱᱚᱝᱠᱟᱱᱟᱜ ᱥᱮ ᱠᱟᱹᱴᱤᱡ ᱩᱥᱩᱞ ᱧᱚᱜ ᱡᱮᱢᱚᱱ ᱛᱟᱦᱮᱱ ᱢᱟ᱾ ᱦᱮᱸ, ᱫᱟᱜ ᱠᱚ ᱡᱮᱢᱚᱱ ᱟᱞᱚ ᱡᱚᱢᱟᱜ ᱢᱟ, ᱡᱟᱦᱟᱸ ᱜᱚᱲᱟ ᱡᱚᱜ ᱞᱟᱹᱜᱤᱫ ᱡᱟᱦᱟᱸ ᱟᱵᱚ ᱫᱟᱜ ᱠᱚ ᱥᱮᱵᱚᱱ ᱜᱩᱨᱤᱡᱟ, ᱱᱚᱣᱟ ᱠᱚ ᱡᱮᱢᱚᱱ ᱞᱚᱜᱚᱱ ᱨᱚᱦᱚᱲᱚᱜ ᱢᱟ, ᱥᱟᱯᱷᱟᱜ ᱢᱟ᱾ ᱦᱮᱸ, ᱱᱚᱝᱠᱟᱱᱟᱜ ᱢᱤᱫᱴᱟᱝ ᱵᱮᱥ ᱧᱚᱜ ᱡᱟᱭᱜᱟ ᱨᱮ ᱟᱵᱚ ᱡᱮᱢᱚᱱ ᱵᱮᱥ ᱧᱚᱜ ᱠᱟᱱᱛᱷᱟ ᱠᱚ, ᱯᱟᱨᱠᱚᱢ ᱠᱚ ᱵᱟᱝ ᱛᱟᱦᱮᱱ ᱠᱷᱟᱡ ᱡᱟᱹᱯᱤᱫ ᱵᱟᱵᱚᱱ ᱫᱟᱲᱮᱭᱟᱜᱼᱟ᱾ ᱟᱫᱚ ᱱᱩᱠᱩᱣᱟᱜ ᱦᱚᱸᱛᱚ ᱡᱤᱣᱤ ᱢᱮᱱᱟᱜᱼᱟ, ᱱᱩᱠᱩ ᱞᱟᱹᱜᱤᱫ ᱦᱚᱸ ᱚᱱᱠᱟ ᱥᱟᱯᱷᱟ ᱥᱩᱛᱨᱟᱹ ᱠᱟᱹᱴᱤᱡ ᱡᱟᱭᱜᱟ ᱠᱚ ᱫᱚᱨᱠᱟᱨ᱾ ᱚᱱᱟ ᱥᱟᱶ ᱥᱟᱶᱛᱮ ᱨᱟᱵᱟᱝ ᱫᱤᱱ ᱵᱤᱥᱮᱥ ᱠᱚᱨᱮ ᱧᱤᱫᱟᱹ ᱵᱮᱲᱟ ᱫᱚ ᱡᱟᱦᱟᱸ ᱜᱩᱸᱰᱟᱹ ᱵᱩᱥᱩᱵ ᱥᱮ ᱚᱱᱠᱟᱱᱟᱜ ᱵᱚᱥᱛᱟ ᱠᱚ ᱚᱸᱰᱮ ᱟᱴᱮᱫ ᱫᱚᱦᱚ ᱫᱚᱨᱠᱟᱨ ᱠᱟᱱᱟ᱾ ᱡᱟᱦᱟᱸ ᱛᱮᱫᱚ ᱩᱱᱠᱩ ᱦᱚᱸ ᱥᱟᱨᱟᱫᱤᱱ ᱠᱟᱹᱢᱤ ᱠᱟᱛᱮᱫ ᱧᱤᱫᱟᱹ ᱵᱮᱥ ᱧᱚᱜ ᱛᱮᱠᱚ ᱡᱤᱨᱟᱹᱣ ᱫᱟᱲᱮᱭᱟᱜ ᱢᱟ ᱥᱮᱠᱚ ᱡᱟᱹᱯᱤᱫ ᱡᱤᱨᱟᱹᱜ ᱢᱟ, ᱱᱚᱝᱠᱟᱱᱟᱜ ᱟᱵᱚᱣᱟᱜ ᱩᱱᱠᱩ ᱞᱟᱹᱜᱤᱫ ᱵᱚᱱᱫᱮᱡ ᱫᱚᱦᱚ ᱫᱚᱨᱠᱟᱨ᱾ ᱟᱪᱪᱷᱟ, ᱩᱨᱜᱩᱢ ᱧᱚᱜ ᱠᱚ ᱛᱟᱦᱮᱱ ᱢᱟ, ᱱᱚᱣᱟ ᱫᱤᱥᱟᱹ ᱫᱚᱦᱚᱭ ᱞᱟᱹᱠ ᱠᱟᱱᱟ᱾ ᱦᱮᱸ, ᱱᱚᱣᱟ ᱫᱤᱥᱟᱹ ᱫᱚᱦᱚ ᱞᱟᱹᱠ ᱠᱟᱱᱟ, ᱵᱟᱠᱷᱟᱡ ᱫᱚ ᱨᱟᱵᱟᱝ ᱠᱚᱣᱟ ᱛᱚ᱾ ᱟᱪᱪᱷᱟ, ᱟᱨ ᱚᱱᱟ ᱨᱟᱵᱟᱝ ᱠᱷᱚᱱ ᱜᱮ ᱟᱹᱰᱤᱜᱟᱱ ᱨᱳᱜᱽ ᱟᱡᱟᱨ ᱟᱫᱚ ᱵᱟᱹᱭ ᱵᱟᱹᱭ ᱛᱮ ᱦᱚᱲᱢᱚ ᱨᱮ ᱦᱮᱡ ᱤᱫᱤᱜᱼᱟ᱾ ᱟᱫᱚ ᱱᱩᱜᱼᱩ ᱜᱟᱹᱭ ᱰᱟᱝᱨᱟ ᱠᱚ ᱚᱠᱟ ᱚᱠᱟ ᱨᱳᱜᱽ ᱟᱡᱟᱨ ᱨᱮ ᱱᱤᱭᱟᱹ ᱨᱟᱵᱟᱝ ᱫᱤᱱ ᱨᱮ ᱡᱟᱹᱥᱛᱤ ᱠᱚ ᱯᱟᱲᱟᱜᱼᱟ? ᱱᱩᱠᱩ ᱜᱟᱹᱭ ᱰᱟᱝᱨᱟ ᱠᱚᱣᱟᱜ ᱨᱳᱜᱽ ᱟᱡᱟᱨ ᱫᱚ ᱟᱹᱰᱤ ᱜᱟᱱ ᱜᱮ ᱢᱮᱱᱟᱜᱼᱟ᱾ ᱦᱮᱸ, ᱟᱫᱚ ᱛᱟᱨ ᱢᱚᱫᱽᱫᱷᱮ ᱡᱟᱦᱟᱸ ᱠᱚ ᱱᱤᱛᱚᱜ ᱞᱚᱠᱠᱷᱚ ᱫᱚᱦᱚ ᱫᱚᱨᱠᱟᱨ, ᱚᱱᱟ ᱠᱚᱫᱚ ᱡᱮᱢᱚᱱ ᱢᱤᱫᱴᱟᱝ ᱤᱝᱨᱮᱡᱤ ᱠᱟᱛᱷᱟ ᱛᱮᱫᱚ ᱚᱱᱟ ᱫᱚ ᱦᱮᱢᱟᱨᱮᱡᱤᱠ ᱥᱮᱯᱴᱤᱥᱮᱢᱤᱭᱟ ᱠᱚ ᱢᱮᱛᱟᱜᱼᱟ᱾ ᱦᱮᱸ, ᱚᱱᱟ ᱫᱚ ᱦᱩᱭᱩᱜ ᱠᱟᱱᱟ ᱚᱱᱟ ᱦᱚᱴᱚᱜ ᱯᱷᱩᱞᱟᱹᱜ ᱛᱟᱠᱚᱣᱟ᱾ ᱟᱪᱪᱷᱟ᱾ ᱛᱟᱨᱯᱚᱨᱮ ᱦᱩᱭᱩᱜ ᱠᱟᱱᱟ ᱢᱤᱫᱴᱟᱝ ᱫᱚ FMD, ᱡᱟᱦᱟᱸ ᱫᱚ ᱟᱹᱛᱩ ᱚᱲᱟᱜ ᱠᱚᱨᱮ ᱫᱚ ᱟᱵᱚ ᱫᱚ ᱠᱷᱩᱨᱟᱹᱭᱟ ᱨᱳᱜᱽ ᱵᱚᱱ ᱢᱮᱛᱟᱜᱼᱟ᱾ ᱱᱚᱣᱟ ᱛᱮᱫᱚ ᱚᱱᱟ ᱡᱟᱸᱜᱟ ᱠᱚ ᱠᱷᱚᱲᱫᱟᱜ ᱛᱟᱠᱚᱣᱟ᱾ ᱦᱮᱸ, ᱛᱟᱨᱯᱚᱨᱮ ᱦᱩᱭᱩᱜ ᱠᱟᱱᱟ ᱢᱤᱫᱴᱟᱝ ᱫᱚ ᱚᱱᱟ ᱯᱷᱮᱥᱤᱭᱳᱞᱤᱭᱟᱥᱤᱥ᱾ ᱛᱟᱨᱯᱚᱨᱮ ᱦᱩᱭᱩᱜ ᱠᱟᱱᱟ ᱱᱤᱭᱩᱢᱳᱱᱤᱭᱟ᱾ ᱛᱟᱨᱯᱚᱨᱮ ᱱᱚᱣᱟ ᱮᱱᱛᱷᱨᱟᱠᱥ, ᱛᱟᱨᱯᱚᱨᱮ ᱚᱱᱟ ᱵᱞᱮᱠ ᱠᱚᱣᱟᱴᱟᱨ, ᱱᱚᱜᱼᱚ ᱱᱚᱣᱟ ᱠᱚ ᱯᱩᱱᱭᱟᱹ ᱢᱚᱬᱮ ᱜᱚᱴᱮᱡ ᱨᱳᱜᱽ ᱵᱟᱹᱲᱛᱤ ᱠᱟᱭᱛᱮ ᱱᱚᱣᱟ ᱨᱟᱵᱟᱝ ᱫᱤᱱ ᱫᱚ ᱦᱩᱭᱩᱜᱼᱟ᱾ ᱟᱪᱪᱷᱟ, ᱟᱫᱚ ᱱᱚᱜᱼᱚᱭ ᱡᱟᱦᱟᱸ ᱠᱷᱩᱨᱟᱹ ᱟᱡᱟᱨᱮᱢ ᱢᱮᱱ ᱠᱮᱫ ᱫᱚ, ᱥᱮ ᱡᱟᱦᱟᱸ ᱦᱚᱲ ᱛᱮᱫᱚ ᱵᱚᱱ ᱞᱟᱹᱭᱮᱫᱼᱟ ᱠᱷᱚᱨᱚᱭᱟ ᱨᱳᱜᱽ, ᱱᱚᱜᱼᱚ ᱱᱚᱣᱟ ᱫᱚ ᱚᱠᱟ ᱞᱮᱠᱟᱱᱟᱜ ᱨᱳᱜᱽ ᱠᱟᱱᱟ? ᱢᱟᱱᱮ ᱪᱮᱫ ᱞᱮᱠᱟᱱᱟᱜ ᱞᱚᱠᱠᱷᱚᱱ ᱠᱚ ᱧᱮᱞ ᱧᱟᱢᱚᱜᱚᱜᱼᱟ ᱱᱤᱭᱟᱹ ᱨᱮᱫᱚ? ᱱᱚᱣᱟ ᱫᱚ ᱢᱤᱫᱴᱟᱝ ᱵᱷᱟᱭᱨᱟᱥ ᱜᱷᱚᱴᱤᱛᱚ ᱢᱤᱫᱴᱟᱝ ᱨᱳᱜᱽ ᱠᱟᱱᱟ, ᱦᱮᱸ ᱥᱮ? ᱵᱷᱟᱭᱨᱟᱥ ᱠᱷᱟᱹᱛᱤᱨ ᱛᱮ ᱱᱚᱣᱟ ᱨᱳᱜᱽ ᱫᱚ ᱦᱩᱭᱩᱜᱼᱟ᱾ ᱟᱫᱚ ᱱᱚᱣᱟ ᱨᱳᱜᱽ ᱫᱚ ᱡᱟᱦᱟᱸᱭ ᱡᱤᱭᱟᱹᱞᱤᱭᱟᱜ ᱠᱷᱩᱨᱟᱹ ᱛᱟᱦᱮᱱᱟ, ᱩᱱᱠᱩ ᱚᱱᱟ ᱠᱷᱩᱨᱟᱹ ᱛᱟᱞᱟᱨᱮ ᱚᱱᱟ ᱡᱟᱦᱟᱸ ᱱᱚᱨᱚᱢ ᱚᱝᱥᱚ ᱛᱟᱦᱮᱱᱟ, ᱚᱸᱰᱮ ᱚᱱᱟ ᱫᱚ ᱜᱷᱟᱜᱼᱟ᱾ ᱦᱮᱸ, ᱟᱫᱚ ᱠᱷᱩᱨᱟᱹᱣᱟᱱ ᱠᱚ ᱴᱷᱮᱱ ᱦᱩᱭᱩᱜ ᱦᱚᱛᱮᱡ ᱛᱮ ᱱᱚᱣᱟ ᱫᱚ ᱠᱷᱩᱨᱟᱹᱭᱟ ᱠᱚ ᱢᱮᱛᱟᱜᱼᱟ᱾ ᱟᱪᱪᱷᱟ᱾ ᱟᱫᱚ ᱱᱚᱣᱟ ᱨᱳᱜᱽ ᱦᱩᱭ ᱞᱮᱱᱠᱷᱟᱱ ᱯᱨᱚᱛᱷᱚᱢ ᱫᱚ ᱩᱱᱠᱩᱣᱟᱜ ᱢᱟᱱᱮ ᱦᱚᱲᱢᱚ ᱨᱮᱭᱟᱜ ᱴᱮᱢᱯᱟᱨᱮᱪᱟᱨ ᱵᱟᱹᱲᱛᱤᱜ ᱛᱟᱠᱚᱣᱟ, ᱛᱟᱨᱯᱚᱨᱮ ᱩᱱᱠᱩ ᱫᱚ ᱚᱱᱟ ᱠᱷᱚᱲᱫᱟᱜ ᱟᱠᱚ, ᱟᱨ ᱢᱚᱪᱟ ᱜᱷᱟᱜ ᱛᱟᱠᱚᱣᱟ, ᱚᱱᱟ ᱦᱚᱛᱮᱡ ᱛᱮ ᱟᱫᱚ ᱩᱱᱠᱩ ᱫᱚ ᱯᱟᱹᱜᱩᱨ ᱵᱟᱠᱚ ᱫᱟᱲᱮᱭᱟᱜᱼᱟ ᱴᱷᱤᱠ ᱴᱷᱟᱠ, ᱚᱱᱟᱛᱮ ᱩᱱᱠᱩ ᱫᱚ ᱩᱞᱤ ᱫᱟᱜ ᱡᱚᱨᱚᱜ ᱛᱟᱠᱚᱣᱟ᱾ ᱟᱫᱚ ᱡᱚᱠᱷᱚᱱ ᱴᱷᱤᱠ ᱴᱷᱟᱠ ᱵᱟᱠᱚ ᱡᱚᱢ ᱫᱟᱲᱮᱭᱟᱜᱼᱟ, ᱚᱱᱟ ᱦᱚᱛᱮᱡ ᱛᱮ ᱟᱫᱚ ᱵᱟᱹᱭ ᱵᱟᱹᱭ ᱛᱮ ᱩᱱᱠᱩ ᱫᱚ ᱟᱫᱚ ᱠᱚ ᱫᱩᱨᱵᱚᱞᱚᱜᱼᱟ᱾ ᱚᱱᱟ ᱥᱟᱶ ᱥᱟᱶᱛᱮ ᱚᱱᱟ ᱠᱷᱩᱨᱟᱹᱭᱟ ᱨᱳᱜᱽ ᱡᱚᱠᱷᱚᱱ ᱦᱩᱭᱩᱜᱼᱟ, ᱡᱩᱫᱤ ᱟᱵᱚ ᱮᱦᱚᱵ ᱠᱷᱚᱱ ᱵᱷᱟᱹᱜᱤ ᱧᱚᱜ ᱵᱟᱵᱚᱱ ᱨᱟᱱ ᱢᱩᱨᱜᱟᱹᱱ ᱠᱚᱣᱟ, ᱛᱟᱦᱚᱞᱮ ᱠᱷᱟᱡ ᱵᱟᱹᱭ ᱵᱟᱹᱭ ᱛᱮ ᱚᱱᱟ ᱥᱚᱠᱛᱚ ᱡᱟᱦᱟᱸ ᱠᱷᱩᱨᱟᱹ ᱨᱮᱭᱟᱜ ᱡᱟᱦᱟᱸ ᱥᱚᱠᱛᱚ ᱚᱝᱥᱚ ᱡᱟᱦᱟᱸ, ᱚᱱᱟ ᱫᱚ ᱟᱫᱚ ᱵᱚᱡᱚᱜᱼᱟ᱾ ᱟᱪᱪᱷᱟ᱾ ᱟᱫᱚ ᱚᱱᱟ ᱵᱚᱡ ᱞᱮᱱ ᱠᱷᱟᱡ ᱜᱮ ᱛᱟᱦᱚᱞᱮ ᱟᱫᱚ ᱩᱱᱤ ᱫᱚ ᱵᱟᱭ ᱠᱟᱹᱢᱤ ᱫᱟᱲᱮᱭᱟᱜᱼᱟ, ᱫᱷᱤᱨᱤ ᱚᱛ ᱠᱚᱨᱮ ᱵᱟᱭ ᱛᱟᱲᱟᱢ ᱫᱟᱲᱮᱭᱟᱜᱼᱟ᱾ ᱟᱨ ᱚᱱᱟ ᱥᱟᱶᱛᱮ ᱡᱟᱦᱟᱸᱭ ᱫᱩᱨᱵᱚᱞ ᱧᱚᱜ ᱠᱚ ᱡᱩᱫᱤ ᱠᱚ ᱠᱷᱩᱨᱟᱹᱭᱟ ᱨᱳᱜᱽ ᱧᱟᱢ ᱠᱚᱣᱟ, ᱛᱟᱦᱚᱞᱮ ᱩᱱᱠᱩ ᱫᱚ ᱵᱟᱹᱭ ᱵᱟᱹᱭ ᱛᱮ ᱟᱫᱚ ᱠᱚ ᱜᱩᱡᱩᱜ ᱟᱠᱚ᱾ ᱦᱮᱸ, ᱟᱫᱚ ᱡᱚᱛᱚ ᱠᱷᱚᱱ ᱢᱟᱨᱟᱝ ᱱᱚᱣᱟ ᱡᱟᱦᱟᱸ ᱧᱮᱞᱛᱮ ᱵᱩᱡᱩᱜᱼᱟ, ᱚᱱᱟ ᱫᱚ ᱯᱨᱚᱛᱷᱚᱢ ᱫᱚ ᱩᱱᱠᱩᱣᱟᱜ ᱴᱮᱢᱯᱟᱨᱮᱪᱟᱨ ᱵᱟᱹᱲᱛᱤᱜ ᱛᱟᱠᱚᱣᱟ᱾ ᱦᱮᱸ᱾ 105-6 ᱱᱚᱝᱠᱟ ᱦᱩᱭᱩᱜᱼᱟ᱾ ᱟᱫᱚ ᱩᱱ ᱠᱷᱚᱱ ᱜᱮ ᱢᱚᱴᱟᱢᱩᱴᱤ ᱵᱩᱡᱩᱜᱼᱟ ᱡᱮ ᱱᱩᱭ ᱫᱚ ᱡᱟᱦᱟᱱᱟᱜ ᱨᱳᱜᱽ ᱟᱡᱟᱨ ᱧᱟᱢᱮ ᱠᱟᱱᱟ ᱮᱱᱛᱮᱫ᱾ ᱟᱨ ᱵᱟᱨ ᱯᱮ ᱫᱤᱱ ᱯᱚᱨᱮ ᱜᱮ ᱟᱫᱚ ᱠᱷᱚᱲᱫᱟᱜ ᱟᱠᱚ, ᱛᱟᱲᱟᱢ ᱵᱟᱠᱚ ᱫᱟᱲᱮᱭᱟᱜᱼᱟ᱾ ᱟᱫᱚ ᱱᱚᱜᱼᱚ ᱱᱚᱝᱠᱟ ᱡᱩᱫᱤ ᱞᱚᱠᱠᱷᱚᱱ ᱠᱚ ᱧᱮᱞ ᱧᱟᱢᱚᱜᱼᱟ, ᱨᱩᱣᱟᱹ ᱠᱚ ᱦᱮᱡ ᱟᱭᱟ, ᱠᱷᱩᱨᱟᱹ ᱨᱮ ᱱᱚᱝᱠᱟᱱᱟᱜ ᱱᱤᱥᱟᱱ ᱠᱚ ᱧᱮᱞᱚᱜᱚᱜᱼᱟ, ᱩᱱᱫᱚ ᱪᱮᱫ ᱪᱮᱠᱟᱭ ᱞᱟᱹᱠ ᱠᱟᱱᱟ? ᱩᱱᱫᱚ ᱡᱟᱦᱟᱸ ᱟᱵᱚ ᱥᱚᱨᱠᱟᱨᱟᱜ ᱡᱟᱦᱟᱸ ᱥᱟᱥᱛᱷᱚ ᱠᱮᱱᱫᱨᱚ ᱠᱚ ᱢᱮᱱᱟᱜᱼᱟ, ᱡᱮᱢᱚᱱ ᱵᱞᱚᱠ ᱨᱮ ᱯᱮᱭᱟ ᱥᱟᱥᱛᱷᱚ ᱠᱮᱱᱫᱨᱚ ᱛᱟᱦᱮᱱᱟ᱾ ᱢᱤᱫᱴᱟᱝ ᱫᱚ ᱦᱩᱭᱩᱜ ᱠᱟᱱᱟ BLDO setup ᱨᱮ, ᱵᱞᱚᱠ ᱮᱱᱤᱢᱮᱞ ᱦᱮᱞᱛᱷ ᱥᱮᱱᱴᱟᱨ, ᱛᱟᱨᱯᱚᱨᱮ ᱮᱰᱤᱥᱚᱱᱟᱞ ᱮᱱᱤᱢᱮᱞ ᱦᱮᱞᱛᱷ ᱥᱮᱱᱴᱟᱨ, ᱦᱮᱸ, ᱟᱨ ᱯᱚᱧᱪᱟᱭᱮᱛ ᱞᱮᱵᱮᱞ ᱨᱮᱦᱚᱸ ᱢᱮᱱᱟᱜ ᱜᱮᱭᱟ᱾ ᱟᱫᱚ ᱱᱩᱠᱩ ᱥᱟᱶ ᱡᱳᱜᱟᱡᱳᱜᱽ ᱦᱩᱭᱩᱜᱼᱟ ᱯᱨᱚᱛᱷᱚᱢᱚᱛᱚ᱾ ᱟᱫᱚ ᱡᱟᱦᱟᱸᱭ ᱠᱚ ᱚᱱᱟ ᱨᱳᱜᱽ ᱛᱮᱠᱚ ᱟᱠᱨᱟᱱᱛᱚ ᱠᱟᱱᱟ ᱥᱮ ᱡᱟᱦᱟᱸᱭ ᱴᱷᱮᱱ ᱚᱱᱟ ᱨᱳᱜᱽ ᱟᱡᱟᱨ ᱦᱩᱭ ᱠᱟᱱᱟ, ᱩᱱᱠᱩ ᱠᱚ ᱞᱟᱹᱜᱤᱫ ᱨᱟᱱ ᱢᱟ ᱞᱟᱜᱟᱜ ᱜᱮ᱾ ᱚᱱᱟ ᱥᱟᱶᱛᱮ ᱚᱱᱟ ᱟᱛᱳ ᱨᱮᱱ ᱥᱮ ᱯᱟᱲᱟ ᱯᱩᱲᱥᱤ ᱨᱮᱱ ᱡᱟᱦᱟᱸᱭ ᱠᱚ ᱟᱹᱣᱨᱤ ᱧᱟᱢ ᱠᱚᱣᱟ, ᱱᱩᱠᱩ ᱠᱚ ᱞᱟᱹᱜᱤᱫ ᱵᱷᱮᱠᱥᱤᱱ ᱨᱮᱱᱟᱜ ᱵᱚᱱᱫᱮᱡ ᱫᱚᱨᱠᱟᱨᱚᱜ ᱠᱟᱱᱟ᱾ ᱩᱱᱠᱩ ᱥᱟᱶ ᱵᱷᱮᱠᱥᱤᱱ ᱵᱟᱵᱚᱫ ᱛᱮ ᱛᱟᱭᱚᱢ ᱛᱮᱞᱟᱝ ᱜᱟᱞᱢᱟᱨᱟᱣᱟ᱾ ᱱᱤᱛᱚᱜ ᱢᱤᱫ ᱦᱚᱲᱮ ᱯᱷᱳᱱ ᱟᱠᱟᱫᱟ, ᱟᱸᱡᱚᱢ ᱞᱮᱜᱮ ᱪᱮᱫ ᱮ ᱞᱟᱹᱭ ᱞᱟᱹᱜᱤᱫᱚᱜ ᱠᱟᱱᱟ᱾ ᱦᱮᱞᱳ᱾ ᱦᱮᱞᱳ᱾ Hello. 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 ᱦᱮᱸ, ᱟᱸᱡᱚᱢᱚᱜ ᱠᱟᱱᱟ, ᱢᱟ ᱞᱟᱹᱭ ᱢᱮ᱾ ᱟᱸᱡᱚᱢᱚᱜ ᱠᱟᱱᱟ? ᱦᱮᱸ, ᱴᱩᱰᱩ ᱜᱚᱢᱠᱮ, ᱤᱧ ᱡᱷᱟᱲᱠᱷᱚᱸᱰ ᱠᱷᱚᱱ ᱤᱧ ᱨᱚᱲ ᱮᱫᱟ᱾ ᱟᱪᱪᱷᱟ᱾ ᱦᱮᱸ, ᱛᱟᱨᱩ ᱴᱩᱰᱩ, ᱰᱷᱚᱰᱨᱟ ᱵᱟᱱᱟᱢ᱾ ᱟᱪᱪᱷᱟ᱾ ᱟᱪᱪᱷᱟ, ᱛᱚᱵᱮ ᱟᱞᱮ ᱯᱩᱨᱩᱫᱷᱩᱞ ᱠᱚᱣᱟᱜ ᱱᱚᱢᱵᱚᱨ ᱞᱮ ᱠᱷᱚᱡᱟ, ᱮᱢ ᱫᱟᱲᱮᱭᱟᱞᱮᱭᱟ ᱯᱮ? ᱚᱠᱚᱭ ᱠᱚᱣᱟᱜ ᱱᱚᱢᱵᱚᱨᱮᱢ ᱞᱟᱹᱭᱮᱫᱟ? ᱨᱚᱵᱤ ᱞᱳᱪᱚᱱ ᱢᱩᱨᱢᱩ, ᱪᱷᱮᱫ ᱢᱳᱦᱚᱱ ᱴᱩᱰᱩ᱾ ᱢᱟᱱᱚᱛᱟᱱ ᱛᱟᱹᱨᱩ ᱴᱩᱰᱩ ᱜᱚᱢᱠᱮ, ᱢᱟᱱᱚᱛᱟᱱ ᱛᱟᱹᱨᱩ ᱴᱩᱰᱩ ᱜᱚᱢᱠᱮ, ᱛᱤᱦᱤᱧᱟᱜ ᱱᱤᱭᱟᱹ ᱞᱟᱭᱤᱵᱷ ᱯᱷᱳᱱ ᱤᱱ ᱯᱨᱳᱜᱨᱟᱢ ᱫᱚ ᱠᱷᱟᱹᱞᱤ ᱥᱟᱛᱟᱢ ᱵᱟᱵᱚᱫ ᱛᱮ ᱠᱩᱠᱞᱤ ᱠᱚ ᱟᱛᱟᱝᱚᱜ ᱠᱟᱱᱟ᱾ ᱟᱢᱟᱜ ᱡᱟᱦᱟᱸ ᱞᱮᱠᱟᱱᱟᱜ ᱵᱟᱰᱟᱭ ᱛᱮᱱᱟᱜ ᱠᱚ ᱛᱟᱦᱮᱱ ᱛᱟᱢ ᱠᱷᱟᱱ ᱫᱚ ᱟᱠᱟᱥᱵᱟᱬᱤ ᱨᱮᱱᱟᱜ ᱡᱟᱦᱟᱸ ᱢᱮᱞ ᱮᱰᱨᱮᱥ ᱵᱟᱝᱠᱷᱟᱱ ᱡᱟᱦᱟᱸ ᱰᱟᱠ ᱴᱷᱤᱠᱟᱹᱱᱟ ᱢᱮᱱᱟᱜ, ᱚᱸᱰᱮ ᱚᱞ ᱠᱩᱞ ᱢᱮ᱾ ᱛᱤᱦᱤᱧ ᱞᱟᱹᱜᱤᱫ ᱛᱮᱫᱚ ᱤᱠᱟᱹ ᱞᱮ ᱠᱷᱚᱡᱚᱜ ᱠᱟᱱᱟ᱾ ᱯᱨᱳᱜᱨᱟᱢ ᱟᱸᱡᱚᱢ ᱤᱫᱤᱭ ᱢᱮ᱾ ᱟᱫᱚ ᱯᱨᱳᱜᱨᱟᱢ ᱢᱟᱧ ᱟᱸᱡᱚᱢᱮᱫ ᱠᱟᱱ ᱜᱮ, ᱪᱮᱫ ᱠᱟᱱ? ᱛᱤᱦᱤᱧ ᱫᱚ ᱠᱷᱟᱹᱞᱤ ᱱᱤᱭᱟᱹ ᱥᱟᱛᱟᱢ ᱵᱟᱵᱚᱫ ᱛᱮᱜᱮ ᱠᱩᱠᱞᱤ ᱠᱚᱞᱮ ᱟᱛᱟᱝ ᱮᱫᱼᱟ᱾ ᱱᱤᱭᱟᱹ ᱵᱟᱵᱚᱫ ᱛᱮ ᱡᱟᱦᱟᱱᱟᱜ ᱵᱟᱰᱟᱭ ᱛᱮᱱᱟᱜ ᱢᱮᱱᱟᱜ ᱛᱟᱢᱟ? ᱢᱟᱦᱟᱫᱮᱵ ᱦᱟᱸᱥᱫᱟ ᱥᱚᱸᱜᱮ ᱜᱟᱞᱢᱟᱨᱟᱣ ᱨᱚᱯᱚᱲ ᱥᱟᱱᱟᱭᱮᱫᱤᱧ ᱠᱟᱱᱟ, ᱪᱮᱫᱟᱜ ᱥᱮ ᱩᱱᱤ ᱫᱚ ᱦᱮᱸ, ᱴᱩᱰᱩ ᱜᱚᱢᱠᱮ, ᱴᱩᱰᱩ ᱜᱚᱢᱠᱮ, ᱟᱢᱟᱜ, ᱴᱩᱰᱩ ᱜᱚᱢᱠᱮ, ᱱᱤᱭᱟᱹ ᱨᱮᱱᱟᱜ ᱛᱮᱞᱟ ᱫᱚᱧ ᱮᱢ ᱠᱮᱫᱟ᱾ ᱡᱟᱦᱟᱱᱟᱜ ᱵᱟᱰᱟᱭ ᱛᱮᱱᱟᱜ ᱢᱮᱱᱟᱜ ᱛᱟᱢ ᱠᱷᱟᱱ ᱟᱠᱟᱥᱵᱟᱬᱤ ᱨᱮᱱᱟᱜ ᱥᱟᱱᱛᱟᱲᱤ ᱟᱠᱷᱲᱟ ᱨᱮ ᱪᱤᱴᱷᱤ ᱠᱚ ᱚᱞ ᱛᱟᱵᱚᱱ ᱢᱮ᱾ ᱛᱤᱦᱤᱧᱟᱜ ᱥᱟᱛᱟᱢ ᱵᱟᱵᱚᱫ ᱛᱮ ᱡᱟᱦᱟᱱᱟᱜ ᱠᱩᱠᱞᱤ ᱠᱚ ᱢᱮᱱᱟᱜ ᱛᱟᱢᱟ? ᱢᱮᱱᱟᱜ ᱜᱮᱭᱟ᱾ ᱦᱮᱸ, ᱛᱤᱦᱤᱧᱟᱜ ᱥᱟᱛᱟᱢ ᱵᱟᱵᱚᱫ ᱛᱮ ᱠᱩᱠᱞᱤ ᱞᱟᱹᱭ ᱢᱮ᱾ ᱦᱮᱸ, ᱦᱤᱦᱤᱲᱤ ᱯᱤᱯᱤᱲᱤ ᱫᱚ ᱚᱠᱟᱨᱮ ᱢᱮᱱᱟᱜᱼᱟ? ᱦᱮᱸ, ᱰᱟᱠᱛᱟᱨ ᱴᱩᱰᱩ, ᱡᱟᱦᱟᱸ ᱞᱟᱝ ᱞᱟᱹᱭᱮᱫ ᱛᱟᱦᱮᱸᱫ ᱡᱮ ᱠᱷᱳᱨᱳᱭᱟ ᱨᱳᱜᱽ ᱵᱟᱵᱚᱫ ᱛᱮᱢ ᱞᱟᱹᱭ ᱠᱮᱫᱟ ᱡᱮ ᱵᱷᱮᱠᱥᱤᱱ, ᱵᱷᱮᱠᱥᱤᱱ ᱠᱚ ᱦᱩᱭᱩᱜᱼᱟ, ᱡᱟᱦᱟᱸᱭ ᱠᱚ ᱟᱹᱣᱨᱤ ᱧᱟᱢ ᱠᱚ᱾ ᱟᱪᱪᱷᱟ᱾ ᱟᱹᱥᱩᱞ ᱡᱤᱭᱟᱹᱞᱤ ᱠᱚ ᱨᱟᱵᱟᱝ ᱫᱤᱱ ᱨᱮᱫᱚ, ᱢᱟᱱᱮ, ᱛᱩᱯᱩ ᱯᱷᱟᱨᱪᱟ ᱠᱚᱣᱟ, ᱟᱹᱨᱩᱵ ᱯᱷᱟᱨᱪᱟ ᱠᱚᱣᱟ ᱫᱤᱱᱟᱹᱢ ᱫᱤᱱ ᱜᱮ, ᱥᱮ ᱛᱤᱱᱟᱹᱜ ᱫᱤᱱ ᱜᱮᱯ ᱮᱢ ᱞᱟᱹᱠᱛᱤ ᱠᱟᱱᱟ? ᱵᱟᱝ, ᱱᱚᱣᱟ ᱫᱚ ᱚᱱᱠᱟ ᱫᱚ ᱵᱟᱝ ᱠᱟᱱᱟ ᱡᱮ ᱫᱤᱱ ᱜᱮ ᱟᱹᱨᱩᱵ ᱠᱚ ᱦᱩᱭᱩᱜᱼᱟ, ᱚᱱᱟ ᱫᱚ ᱟᱵᱚᱦᱟᱣᱟ ᱧᱮᱞ ᱠᱟᱛᱮ ᱟᱹᱨᱩᱵ ᱠᱚ ᱦᱩᱭᱩᱜᱼᱟ᱾ ᱟᱪᱪᱷᱟ᱾ ᱦᱮᱸ, ᱛᱮᱦᱮᱧ ᱫᱚ ᱦᱚᱭᱛᱳ ᱥᱤᱛᱩᱝ ᱫᱟᱭ ᱥᱮ ᱟᱵᱚᱦᱟᱣᱟ ᱵᱷᱟᱹᱜᱤ ᱢᱮᱱᱟᱜᱼᱟ, ᱚᱱᱠᱟ ᱨᱮᱫᱚ ᱩᱱᱠᱩ ᱫᱚ ᱟᱹᱨᱩᱵ ᱠᱟᱛᱮ ᱥᱤᱛᱩᱝ ᱨᱮ ᱠᱟᱹᱴᱤᱡ ᱡᱮᱰᱮᱨ ᱠᱚ ᱦᱩᱭᱩᱜᱼᱟ᱾ ᱦᱮᱸ, ᱟᱨ ᱡᱮ ᱦᱤᱞᱳᱜ ᱦᱚᱭᱛᱳ ᱡᱟᱹᱯᱩᱫ ᱮᱫᱟᱭ, ᱮᱱ ᱦᱤᱞᱳᱜ ᱫᱚ ᱵᱟᱝ ᱟᱹᱨᱩᱵ ᱨᱮᱦᱚᱸ ᱚᱥᱩᱵᱤᱫᱷᱟ ᱫᱚ ᱵᱟᱝ ᱦᱩᱭᱩᱜᱼᱟ᱾ ᱟᱪᱪᱷᱟ, ᱟᱨᱠᱤ᱾ ᱟᱪᱪᱷᱟ, ᱟᱨ ᱢᱤᱫ ᱦᱚᱲᱮ ᱵᱟᱰᱟᱭ ᱞᱟᱹᱜᱤᱫᱚᱜ ᱠᱟᱱᱟ, ᱡᱟᱦᱟᱱᱟᱜ ᱠᱩᱠᱞᱤ ᱟᱛᱮ ᱦᱤᱡᱩᱜ ᱠᱟᱱᱟ᱾ ᱦᱮᱞᱳ᱾ ᱦᱮᱞᱳ᱾ ᱦᱮᱸ, ᱡᱚᱦᱟᱨ᱾ ᱦᱮᱸ, ᱥᱮᱫᱟᱭ ᱫᱚᱠᱚ ᱥᱤᱠᱷᱟᱹᱜ ᱠᱟᱱ ᱛᱟᱦᱮᱱᱟ, ᱟᱫᱚ ᱱᱤᱛᱚᱜ ᱫᱚᱠᱚ ᱥᱤᱠᱷᱟᱹᱜ ᱠᱟᱱᱟ ᱪᱮᱫᱟᱜ? ᱚᱠᱚᱭᱮᱢ ᱞᱟᱹᱭᱮᱫᱟ? ᱛᱟᱨᱚ ᱴᱩᱰᱩ᱾ ᱢᱟᱱᱚᱛᱟᱱ ᱛᱟᱨᱩ ᱴᱩᱰᱩ ᱜᱚᱢᱠᱮ, ᱛᱤᱦᱤᱧᱟᱜ ᱥᱟᱛᱟᱢ ᱫᱚ ᱠᱟᱱᱟ ᱨᱟᱵᱟᱝ ᱫᱤᱱ ᱨᱮ ᱟᱹᱥᱩᱞ ᱡᱤᱭᱟᱹᱞᱤ ᱡᱚᱛᱚᱱ ᱡᱚᱜᱟᱣ ᱟᱨ ᱡᱤᱭᱟᱹᱞᱤ ᱠᱚᱣᱟᱜ ᱨᱳᱜᱽ ᱟᱡᱟᱨ ᱵᱟᱵᱚᱫ ᱛᱮᱱᱟᱜ ᱠᱩᱠᱞᱤ ᱠᱚ ᱟᱛᱮᱫ᱾ ᱡᱩᱫᱤ ᱡᱟᱦᱟᱱᱟᱜ ᱠᱩᱠᱞᱤ ᱢᱮᱱᱟᱜ ᱛᱟᱢ ᱠᱷᱟᱱ, ᱯᱷᱳᱱ ᱢᱮ᱾ ᱟᱪᱪᱷᱟ, ᱟᱨ ᱮᱴᱟᱜ ᱠᱩᱠᱞᱤ ᱫᱚ ᱵᱟᱞᱮ ᱦᱟᱛᱟᱣ ᱫᱟᱲᱮᱭᱟᱜ ᱠᱟᱱᱟ᱾ ᱛᱮᱦᱮᱧᱟᱜ ᱱᱤᱭᱟᱹ ᱥᱟᱛᱟᱢ ᱵᱟᱵᱚᱫ ᱛᱮ ᱡᱟᱦᱟᱸ ᱞᱟᱹᱭᱟ, ᱱᱤᱭᱟᱹ ᱥᱟᱛᱟᱢ ᱵᱟᱵᱚᱫ ᱛᱮ ᱯᱷᱳᱱ ᱞᱟᱹᱜᱤᱫ ᱛᱮ, ᱠᱩᱠᱞᱤ ᱠᱚ ᱞᱟᱹᱜᱤᱫ ᱛᱮ, ᱠᱩᱠᱞᱤ ᱠᱚ ᱟᱛᱮᱫ ᱟᱯᱮ ᱯᱷᱳᱱ ᱛᱟᱵᱚᱱ ᱯᱮ᱾ ᱯᱷᱳᱱ ᱯᱮ ᱱᱤᱭᱟᱹ ᱱᱟᱢᱵᱟᱨ ᱨᱮ, 03329530010᱾ ᱫᱚᱦᱲᱟ ᱛᱤᱧ ᱞᱟᱹᱭᱮᱫᱼᱟ, 03329530010᱾ ᱛᱮᱦᱮᱧᱟᱜ ᱥᱟᱛᱟᱢ ᱫᱚ ᱠᱟᱱᱟ ᱨᱟᱵᱟᱝ ᱫᱤᱱ ᱨᱮ ᱟᱹᱥᱩᱞ ᱡᱤᱭᱟᱹᱞᱤ ᱡᱚᱛᱚᱱ ᱡᱚᱜᱟᱣ ᱟᱨ ᱡᱤᱭᱟᱹᱞᱤ ᱠᱚᱣᱟᱜ ᱨᱳᱜᱽ ᱟᱡᱟᱨ᱾ ᱦᱮᱸ, ᱡᱟᱦᱟᱸ ᱠᱟᱛᱷᱟᱢ ᱞᱟᱹᱭᱮᱫ ᱛᱟᱦᱮᱸᱫ, ᱱᱚᱜᱼᱚ ᱱᱚᱣᱟ ᱱᱤᱭᱩᱢᱳᱱᱤᱭᱟ ᱟᱡᱟᱨ ᱢᱤᱫᱴᱮᱱ ᱞᱟᱹᱭ ᱠᱮᱫᱼᱟ᱾ ᱦᱮᱸ, ᱱᱤᱭᱟᱹ ᱱᱤᱭᱩᱢᱳᱱᱤᱭᱟ ᱟᱡᱟᱨ ᱫᱚ ᱪᱮᱫ ᱞᱮᱠᱟᱱᱟ? ᱱᱚᱣᱟ ᱱᱤᱭᱩᱢᱳᱱᱤᱭᱟ ᱟᱡᱟᱨ ᱫᱚ ᱥᱟᱫᱷᱟᱨᱚᱱᱚᱛᱚ ᱡᱟᱦᱟᱸᱭ ᱠᱚᱠᱚ ᱫᱩᱨᱵᱚᱞᱚᱜᱼᱟ, ᱢᱟᱱᱮ ᱫᱩᱨᱵᱚᱞ ᱧᱚᱜ ᱡᱟᱦᱟᱸᱭ ᱠᱚ ᱢᱤᱦᱩ ᱠᱚᱠᱚ ᱛᱟᱦᱮᱱᱟ, ᱥᱮ ᱫᱩᱨᱵᱚᱞ ᱧᱚᱜ ᱰᱟᱝᱨᱤ ᱠᱟᱰᱟ ᱠᱚᱠᱚ ᱛᱟᱦᱮᱱᱟ, ᱩᱱᱠᱩ ᱫᱩᱨᱵᱚᱞ ᱠᱚᱴᱷᱮᱱ ᱜᱮ ᱱᱚᱣᱟ ᱫᱚ ᱵᱟᱹᱲᱛᱤ ᱦᱩᱭᱩᱜᱼᱟ᱾ ᱚᱱᱮ ᱢᱤᱫ ᱠᱟᱛᱷᱟ ᱛᱮ ᱵᱟᱠᱚ ᱞᱟᱹᱭᱟ, ᱩᱱᱤ ᱫᱚ ᱨᱟᱵᱟᱝ ᱞᱟᱜᱟᱣ ᱠᱟᱫᱮᱭᱟ᱾ ᱟᱫᱚ ᱱᱤᱭᱩᱢᱳᱱᱤᱭᱟ ᱦᱚᱸ ᱚᱱᱠᱟᱱᱟᱜ ᱠᱟᱛᱷᱟ ᱠᱟᱱᱟ᱾ ᱟᱫᱚ ᱱᱤᱭᱩᱢᱳᱱᱤᱭᱟ ᱫᱚ ᱚᱱᱟ ᱞᱟᱝᱥ ᱨᱮ ᱫᱟᱜ ᱡᱚᱢᱟᱜᱼᱟ᱾ ᱟᱪᱪᱷᱟ᱾ ᱟᱫᱚ ᱫᱟᱜ ᱡᱚᱢᱟ ᱞᱮᱱᱠᱷᱟᱱ ᱩᱱᱠᱩ ᱫᱚ ᱴᱮᱢᱯᱟᱨᱮᱪᱟᱨ ᱰᱷᱮᱨᱚᱜ ᱛᱟᱠᱚᱣᱟ, ᱢᱟᱱᱮ ᱨᱩᱣᱟᱹ ᱧᱟᱢ ᱠᱚᱣᱟ᱾ ᱟᱨ ᱢᱟᱡᱷᱮ ᱢᱚᱫᱽᱫᱷᱮ ᱠᱚ ᱠᱷᱩᱜᱟ᱾ ᱦᱮᱸ, ᱟᱨ ᱡᱮᱦᱮᱛᱩ ᱴᱮᱢᱯᱟᱨᱮᱪᱟᱨ ᱰᱷᱮᱨ ᱛᱟᱦᱮᱱᱟ, ᱛᱟᱨ ᱢᱟᱱᱮ ᱵᱟᱠᱚ ᱡᱚᱢ ᱫᱟᱲᱮᱭᱟᱜᱼᱟ᱾ ᱦᱮᱸ, ᱟᱫᱚ ᱚᱱᱠᱟ ᱠᱟᱛᱮ ᱚᱱᱟ ᱱᱤᱭᱩᱢᱳᱱᱤᱭᱟ ᱫᱚ ᱧᱟᱢ ᱠᱚᱣᱟ᱾ ᱟᱫᱚ ᱱᱚᱣᱟ ᱞᱟᱹᱜᱤᱫ ᱛᱮᱫᱚ ᱡᱟᱦᱟᱸ ᱚᱲᱟᱜ ᱨᱮᱵᱚᱱ ᱫᱚᱦᱚ ᱠᱚᱣᱟ, ᱫᱚᱢᱮ ᱚᱱᱟ ᱠᱤᱪᱷᱩ ᱜᱚᱲᱟ ᱠᱚ ᱛᱟᱦᱮᱱᱟ ᱵᱟᱝ, ᱧᱩᱛ, ᱚᱱᱟ ᱫᱚ ᱢᱟᱱᱮ ᱰᱮᱢᱯ ᱛᱟᱦᱮᱱᱟ ᱟᱨᱠᱤ, ᱢᱟᱱᱮ ᱵᱟᱝ ᱨᱚᱦᱚᱲᱚᱜᱼᱟ, ᱚᱱᱠᱟ ᱵᱟᱝ ᱵᱚᱱ ᱥᱟᱯᱷᱟᱭᱟ᱾ ᱦᱮᱸ, ᱟᱫᱚ ᱱᱚᱜᱼᱚ ᱱᱚᱣᱟ ᱵᱤᱥᱟᱠᱛᱚ ᱡᱟᱦᱟᱸ ᱚᱱᱟ ᱢᱤᱛᱷᱮᱱ ᱜᱮᱥ ᱵᱮᱱᱟᱜᱼᱟ ᱛᱚ, ᱚᱱᱟ ᱵᱚᱱᱫᱚ ᱛᱟᱦᱮᱱ ᱠᱷᱟᱱ, ᱟᱫᱚ ᱚᱱᱟ ᱜᱮᱥ ᱠᱚᱨᱮ ᱠᱷᱚᱱ ᱥᱮ ᱚᱱᱟ ᱚᱫᱟ ᱨᱮ ᱟᱹᱰᱤ ᱜᱷᱟᱹᱲᱤᱡ ᱠᱚ ᱵᱩᱨᱩᱢ ᱠᱚᱜᱼᱟ ᱥᱮᱠᱚ ᱛᱟᱦᱮᱱᱟ, ᱚᱱᱟ ᱠᱚᱨᱮ ᱠᱷᱚᱱ ᱜᱮ ᱱᱚᱣᱟ ᱱᱤᱭᱩᱢᱳᱱᱤᱭᱟ ᱨᱳᱜᱽ ᱫᱚ ᱦᱩᱭᱩᱜᱼᱟ᱾ ᱟᱫᱚ ᱚᱱᱟ ᱦᱚᱛᱮᱡ ᱛᱮ ᱡᱟᱦᱟᱸ ᱜᱚᱲᱟ ᱨᱮ ᱥᱮ ᱡᱟᱦᱟᱸ ᱴᱷᱮᱱ ᱩᱱᱠᱩ ᱵᱚᱱ ᱛᱚᱞ ᱠᱚᱣᱟ, ᱚᱱᱟ ᱫᱚ ᱡᱟᱛᱮ ᱨᱚᱦᱚᱲᱚᱜ ᱢᱟ, ᱱᱚᱝᱠᱟ ᱠᱟᱹᱴᱤᱡ ᱟᱵᱚ ᱞᱚᱠᱠᱷᱚ ᱫᱚᱦᱚ ᱫᱚᱨᱠᱟᱨ ᱠᱟᱱ ᱛᱟᱵᱚᱱᱟ᱾ ᱟᱨ ᱡᱟᱱᱟᱞᱟ ᱠᱚ ᱚᱱᱠᱟ ᱡᱮᱢᱚᱱ ᱴᱷᱤᱠ ᱴᱷᱟᱠ ᱛᱟᱦᱮᱱ ᱢᱟ, ᱦᱟᱣᱟ ᱢᱚᱴᱟᱢᱩᱴᱤ ᱵᱚᱱᱫᱚ ᱟᱞᱚ ᱛᱟᱦᱮᱱ ᱢᱟ, ᱦᱟᱣᱟ ᱦᱟᱱᱛᱮ ᱱᱟᱛᱮ ᱥᱮᱱᱚᱜᱼᱟ᱾ ᱟᱨ ᱧᱤᱫᱟᱹ ᱡᱚᱠᱷᱚᱱ ᱩᱱ ᱫᱚ ᱚᱱᱟ ᱵᱚᱥᱛᱟ ᱡᱟᱦᱟᱸ ᱵᱚᱱ ᱮᱢᱟᱜᱼᱟ, ᱡᱷᱩᱞᱟᱹᱣᱟᱜᱼᱟ, ᱚᱱᱟ ᱡᱮᱢᱚᱱ ᱩᱱ ᱫᱚᱵᱚᱱ ᱟᱬᱜᱚ ᱠᱟᱜᱼᱟ, ᱡᱟᱛᱮ ᱦᱚᱭ ᱫᱚ ᱟᱞᱚ ᱵᱚᱞᱚᱜ ᱢᱟ᱾ ᱟᱪᱪᱷᱟ, ᱟᱪᱪᱷᱟ᱾ ᱠᱤᱱᱛᱩ ᱥᱟᱨᱟᱫᱤᱱ 24 ᱜᱷᱚᱱᱴᱟ ᱜᱮ ᱚᱱᱟ ᱵᱚᱱᱫᱚ ᱫᱚᱦᱚ ᱫᱚ, ᱚᱱᱟ ᱫᱚ ᱢᱟᱱᱮ ᱥᱟᱭᱮᱱᱴᱤᱯᱷᱤᱠ ᱫᱚᱢᱮ ᱴᱷᱤᱠ ᱫᱚ ᱵᱟᱝ ᱦᱩᱭᱩᱜᱼᱟ ᱮᱱᱛᱮᱫ᱾ ᱟᱪᱪᱷᱟ, ᱟᱪᱪᱷᱟ, ᱴᱷᱤᱠ ᱜᱮᱭᱟ, ᱢᱤᱫᱴᱮᱱ ᱯᱷᱳᱱ ᱦᱤᱡᱩᱜ ᱠᱟᱱᱟ᱾ ᱦᱮᱞᱳ, ᱦᱮᱞᱳ᱾ ᱦᱮᱞᱳ᱾ ᱦᱮᱸ, ᱦᱮᱞᱳ᱾ ᱦᱮᱸ, ᱡᱚᱦᱟᱨ ᱜᱮ᱾ ᱦᱮᱸ, ᱡᱚᱦᱟᱨ ᱜᱮ, ᱡᱚᱦᱟᱨ ᱜᱮ᱾ ᱤᱧ ᱵᱚᱨᱫᱷᱚᱢᱟᱱ ᱡᱷᱟᱵᱟᱱᱰᱟᱝᱜᱟ ᱠᱷᱚᱱᱤᱧ ᱞᱟᱹᱭᱫᱟ, ᱞᱚᱠᱠᱷᱤᱱᱟᱨᱟᱭᱚᱱ ᱦᱟᱸᱥᱫᱟ᱾ ᱟᱪᱪᱷᱟ᱾ ᱤᱧᱟᱹᱜ ᱠᱩᱠᱞᱤ ᱫᱚ ᱰᱟᱠᱛᱟᱨ ᱵᱟᱹᱵᱩ ᱴᱷᱮᱱ ᱫᱚ᱾ ᱜᱚᱲᱟ ᱵᱷᱤᱛᱤᱨ ᱨᱮ ᱡᱩᱫᱤ ᱰᱟᱝᱨᱟ ᱡᱩᱫᱤ ᱫᱷᱩᱣᱟ ᱠᱚ ᱠᱷᱟᱡ, ᱚᱱᱟᱜᱮ ᱛᱤᱱᱟᱹᱜ ᱥᱩᱵᱤᱫᱷᱟ ᱥᱮ ᱚᱥᱩᱵᱤᱫᱷᱟ ᱜᱮᱭᱟ, ᱦᱚᱸ ᱱᱤᱭᱟᱹ ᱜᱮ ᱵᱟᱰᱟᱭ ᱫᱚᱨᱠᱟᱨ᱾ ᱜᱚᱲᱟ ᱨᱮ ᱰᱟᱝᱨᱟ ᱠᱚ ᱡᱩᱫᱤ ᱫᱷᱩᱣᱟ ᱟᱠᱚ ᱠᱷᱟᱱ ᱛᱤᱱᱟᱹᱜ ᱥᱩᱵᱤᱫᱷᱟ ᱥᱮ ᱚᱥᱩᱵᱤᱫᱷᱟ, ᱤᱱᱟᱹ ᱜᱮᱛᱚ? ᱦᱮᱸ, ᱦᱮᱸ᱾ ᱟᱪᱪᱷᱟ, ᱰᱟᱠᱛᱟᱨ ᱴᱩᱰᱩ, ᱢᱟ ᱛᱮᱞᱟ ᱮᱢ ᱢᱮ᱾ ᱢᱟᱱᱚᱛᱟᱱ ᱜᱚᱢᱠᱮ, ᱟᱹᱰᱤ ᱟᱹᱰᱤ ᱡᱚᱦᱟᱨ ᱟᱨ ᱥᱟᱨᱦᱟᱣ᱾ ᱡᱟᱦᱟᱸ ᱫᱷᱩᱣᱟᱹ ᱠᱟᱛᱷᱟᱢ ᱞᱟᱹᱭ ᱠᱮᱫᱟ, ᱟᱫᱚ ᱟᱵᱚ ᱦᱟᱯᱲᱟᱢ ᱠᱚᱫᱚ ᱥᱮᱫᱟᱭ ᱠᱷᱚᱱ ᱜᱮ ᱱᱚᱣᱟ ᱫᱷᱩᱣᱟᱹ ᱫᱚᱠᱚ, ᱤᱧ ᱦᱚᱧ ᱧᱮᱞ ᱟᱠᱟᱫ ᱠᱚᱣᱟ᱾ ᱟᱫᱚ ᱡᱟᱭᱦᱳᱠ, ᱱᱚᱣᱟ ᱫᱚ ᱥᱟᱭᱮᱱᱴᱤᱯᱷᱤᱠ ᱮᱯᱞᱤᱠᱮᱥᱚᱱ ᱠᱟᱱ ᱜᱮᱭᱟ, ᱦᱮᱸ᱾ ᱱᱚᱣᱟ ᱫᱚ ᱯᱷᱤᱭᱩᱢᱤᱜᱮᱥᱚᱱ ᱠᱚ ᱢᱮᱛᱟᱜᱼᱟ᱾ ᱟᱫᱚ ᱱᱚᱣᱟ ᱫᱷᱩᱣᱟᱹ ᱛᱮᱫᱚ ᱥᱤᱠᱲᱤᱡ ᱡᱮᱢᱚᱱ ᱠᱚ ᱞᱟᱜᱟ, ᱢᱟᱱᱮ ᱠᱚ ᱞᱟᱜᱟ ᱠᱚᱣᱟ, ᱥᱤᱠᱲᱤᱡ ᱡᱮᱢᱚᱱ ᱵᱟᱠᱚ ᱵᱚᱞᱚᱱᱟ ᱥᱮ ᱵᱟᱠᱚ ᱛᱟᱦᱮᱸ ᱫᱟᱲᱮᱭᱟᱜᱼᱟ, ᱚᱱᱠᱟᱜᱮ ᱚᱱᱟ ᱨᱳᱜᱽ ᱡᱤᱵᱟᱱᱩ ᱠᱚᱦᱚᱸ ᱱᱚᱣᱟ ᱛᱮᱫᱚ ᱠᱚ ᱫᱟᱹᱲᱟ, ᱜᱩᱡᱩᱜ ᱟᱠᱚ᱾ ᱟᱫᱚ ᱱᱚᱣᱟ ᱫᱷᱩᱣᱟᱹ ᱫᱚ ᱥᱟᱭᱮᱱᱴᱤᱯᱷᱤᱠ ᱠᱟᱱ ᱜᱮᱭᱟ, ᱴᱷᱤᱠ ᱜᱮᱭᱟ, ᱛᱚᱵᱮ ᱡᱚᱠᱷᱚᱱ ᱵᱚᱱ ᱫᱷᱩᱣᱟᱹᱭᱟ ᱩᱱᱫᱚ ᱩᱱᱠᱩ ᱫᱚ ᱵᱟᱦᱨᱮ ᱧᱚᱜ ᱨᱮᱵᱚᱱ ᱫᱚᱦᱚ ᱞᱮᱠᱚ ᱠᱷᱟᱱ ᱵᱷᱟᱹᱜᱤᱜᱼᱟ᱾ ᱛᱟᱨᱯᱚᱨᱮ ᱚᱸᱰᱮ ᱵᱚᱱ ᱫᱷᱩᱣᱟᱹ ᱠᱮᱫ ᱛᱮ ᱟᱹᱭᱩᱵ ᱵᱮᱲᱟ ᱟᱨ ᱩᱱᱠᱩ ᱚᱸᱰᱮ ᱵᱚᱱ ᱠᱷᱟᱹᱲ ᱠᱮᱫ ᱠᱚᱣᱟ, ᱟᱫᱚ ᱚᱱᱟ ᱡᱚᱛᱚ ᱠᱷᱚᱱ ᱵᱷᱟᱹᱜᱤᱜᱼᱟ᱾ ᱟᱫᱚ ᱜᱚᱲᱟ ᱨᱮ ᱜᱟᱹᱭ ᱠᱟᱰᱟ ᱛᱟᱦᱮᱱ ᱛᱩᱞᱩᱡ ᱫᱷᱩᱣᱟᱹ ᱞᱮᱠᱷᱟᱡ ᱫᱚ ᱩᱱᱠᱩ ᱦᱚᱸ ᱛᱚ ᱦᱚᱭ ᱠᱚ ᱦᱟᱸᱜ ᱴᱷᱤᱠ ᱴᱷᱟᱠ ᱵᱟᱠᱚ ᱧᱟᱢᱟ᱾ ᱟᱫᱚ ᱫᱷᱩᱣᱟᱹ ᱫᱚ ᱴᱷᱤᱠ ᱜᱮᱭᱟ, ᱛᱚᱵᱮ ᱫᱷᱩᱣᱟᱹ ᱥᱚᱢᱚᱭ ᱩᱱᱠᱩ ᱵᱟᱦᱨᱮ ᱨᱮᱵᱚᱱ ᱫᱚᱦᱚ ᱠᱚᱣᱟ, ᱛᱟᱨᱯᱚᱨᱮ ᱫᱷᱩᱣᱟᱹ ᱠᱟᱛᱮ ᱛᱟᱨᱯᱚᱨᱮ ᱩᱱᱠᱩ ᱜᱚᱲᱟ ᱨᱮᱵᱚᱱ ᱠᱷᱟᱹᱲ ᱠᱚᱣᱟ, ᱚᱱᱟ ᱡᱚᱛᱚ ᱠᱷᱚᱱ ᱵᱷᱟᱹᱜᱤᱜᱼᱟ ᱮᱱᱛᱮ᱾ ᱞᱚᱠᱠᱷᱤᱱᱟᱨᱟᱭᱚᱱ ᱦᱟᱸᱥᱫᱟ, ᱡᱟᱹᱱᱤᱡ ᱠᱩᱠᱞᱤ ᱨᱮᱱᱟᱜ ᱛᱮᱞᱟ ᱫᱚᱢ ᱧᱟᱢ ᱠᱮᱫᱟ᱾ ᱱᱤᱛᱚᱜ ᱟᱨ ᱢᱤᱫ ᱟᱸᱡᱚᱢᱤᱭᱟᱹ᱾ ᱦᱮᱞᱳ᱾ ᱦᱮᱞᱳ᱾ ᱡᱟᱦᱟᱱᱟᱜ ᱚᱡᱮᱛᱮ ᱨᱚᱯᱚᱲ ᱵᱟᱝ ᱜᱟᱱ ᱞᱮᱱᱟ᱾ ᱦᱮᱸ, ᱫᱷᱩᱣᱟᱹ ᱮᱢ ᱫᱚ ᱮᱱᱠᱷᱟᱱ ᱫᱚ, ᱦᱮᱸ, ᱚᱱᱟ ᱫᱚ ᱜᱟᱱᱚᱜᱼᱟ᱾ ᱜᱟᱱᱚᱜ ᱜᱮᱭᱟ᱾ ᱟᱪᱪᱷᱟ, ᱦᱟᱯᱮ ᱟᱨ ᱢᱤᱫ ᱫᱷᱟᱣ ᱧᱮᱞ ᱞᱮᱜᱮ᱾ ᱦᱮᱞᱳ᱾ ᱦᱮᱞᱳ᱾ ᱦᱮᱸ, ᱡᱚᱦᱟᱨ᱾ ᱦᱮᱸ, ᱤᱧ ᱥᱩᱫᱚᱨᱥᱚᱱ ᱢᱟᱱᱰᱤᱧ ᱞᱟᱹᱭᱫᱟ, ᱵᱟᱨᱤᱠᱩᱞ᱾ ᱦᱮᱸ, ᱢᱟᱱᱰᱤ ᱜᱚᱢᱠᱮ, ᱞᱟᱹᱭ ᱢᱮ᱾ ᱢᱟᱱᱰᱤ ᱜᱚᱢᱠᱮ, ᱟᱢᱟᱜ ᱠᱩᱠᱞᱤ ᱞᱟᱹᱭ ᱢᱮ᱾ ᱦᱮᱸ, ᱱᱤᱭᱟᱹ ᱚᱠᱛᱚ ᱥᱚᱢᱚᱭ ᱫᱚᱢᱮ ᱨᱳᱜᱽ ᱠᱚ ᱜᱩᱡᱩᱜ ᱠᱟᱱᱟ᱾ ᱛᱟᱦᱞᱮ ᱚᱱᱟ ᱞᱟᱦᱟ ᱪᱮᱫ ᱨᱟᱱ ᱠᱚ ᱮᱢᱟ ᱠᱚ ᱵᱷᱟᱜᱮᱜᱼᱟ? ᱟᱪᱪᱷᱟ, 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 ᱦᱮᱸ, ᱟᱸᱡᱚᱢ ᱢᱮ᱾ ᱟᱨ ᱢᱤᱫᱴᱟᱝ ᱠᱩᱠᱞᱤ᱾ ᱢᱮᱨᱚᱢ ᱱᱤᱝᱠᱟᱹ ᱡᱟᱦᱟᱸ ᱫᱚᱠᱚ ᱟᱹᱰᱤ ᱠᱚ ᱦᱟᱢᱟᱞ ᱦᱚᱲᱢᱚ ᱠᱚ ᱛᱟᱦᱮᱱᱟ, ᱦᱟᱢᱟᱞ ᱦᱚᱲᱢᱚ ᱛᱟᱦᱮᱸ ᱠᱟᱛᱮᱫ ᱩᱱᱠᱩ ᱵᱚᱥᱛᱟ ᱠᱚ ᱦᱩᱭᱩᱜ ᱢᱟᱠᱚ ᱦᱚᱯᱚᱱ᱾ ᱛᱟᱦᱞᱮ ᱩᱱᱠᱩ ᱦᱚᱯᱚᱱ ᱠᱚ ᱜᱚᱡ ᱞᱮᱱ ᱠᱷᱟᱱ, ᱛᱟᱦᱞᱮ ᱩᱱᱠᱩᱣᱟᱜ ᱚᱱᱟ ᱡᱟᱦᱟᱸ ᱫᱚ ᱦᱚᱯᱚᱱ ᱚᱲᱟᱜ ᱠᱷᱚᱱᱟᱜ ᱚᱠᱟ ᱞᱮᱠᱟ ᱩᱰᱩᱠᱚᱜᱼᱟ, ᱚᱱᱟ ᱫᱚ ᱪᱮᱫ ᱚᱡᱮ ᱠᱟᱱᱟ? ᱫᱚᱥᱟᱨ ᱠᱩᱠᱞᱤ ᱟᱨ ᱢᱤᱫ ᱫᱷᱟᱣ ᱵᱩᱴᱟᱹ ᱥᱟᱺᱦᱤᱡ ᱞᱟᱹᱭ ᱢᱮ, ᱢᱟᱱᱰᱤ ᱜᱚᱢᱠᱮ, ᱵᱟᱝ ᱵᱩᱡᱽ ᱛᱤᱭᱳᱜ ᱞᱮᱱᱟ᱾ ᱦᱟᱢᱟᱞ ᱦᱚᱲᱢᱚ ᱢᱮᱨᱚᱢ? ᱩᱱᱠᱩ ᱡᱩᱫᱤ ᱠᱚ ᱵᱚᱥᱢᱚᱛᱟ ᱨᱮᱠᱚ ᱟᱬᱜᱚᱱᱟ ᱦᱚᱯᱚᱱ, ᱛᱟᱦᱞᱮ ᱩᱱᱠᱩ ᱦᱚᱯᱚᱱ ᱡᱩᱫᱤ ᱠᱚ ᱜᱩᱡᱩᱜᱼᱟ, ᱛᱟᱦᱞᱮ ᱚᱱᱟ ᱛᱚᱣᱟ ᱫᱚ ᱛᱟᱦᱮᱱ ᱜᱮᱭᱟ ᱛᱚ᱾ ᱛᱟᱦᱞᱮ ᱟᱫᱚ ᱱᱤᱝᱠᱟᱹ ᱧᱮᱞ ᱦᱩᱭ ᱠᱟᱱᱟ ᱡᱮ ᱩᱱᱤ ᱢᱮᱨᱚᱢ ᱮᱸᱜᱟᱛ, ᱢᱟᱱᱮ ᱦᱚᱯᱚᱱ ᱚᱲᱟᱜ ᱞᱮᱠᱟᱛᱮ, ᱢᱟᱱᱮ ᱛᱚᱣᱟ ᱞᱮᱠᱟ ᱜᱟᱡᱽᱲᱮ ᱜᱟᱡᱽᱲᱮ ᱩᱰᱩᱠᱚᱜᱼᱟ᱾ ᱚᱱᱟ ᱫᱚ ᱪᱮᱫ ᱠᱟᱱᱟ? ᱰᱟᱠᱛᱟᱨ ᱴᱩᱰᱩ, ᱢᱟ ᱫᱚᱥᱟᱨ ᱠᱩᱠᱞᱤ ᱨᱮᱱᱟᱜ ᱛᱮᱞᱟ ᱞᱟᱦᱟᱛᱮ ᱮᱢ ᱢᱮ᱾ ᱟᱪᱪᱷᱟ, ᱢᱟᱱᱚᱛᱟᱱ ᱜᱚᱢᱠᱮ, ᱟᱢ ᱡᱟᱦᱟᱸᱢ ᱠᱩᱠᱞᱤ ᱠᱮᱫ ᱛᱟᱵᱚᱱᱟ, ᱟᱫᱚ ᱦᱚᱯᱚᱱ ᱡᱚᱠᱷᱚᱱ ᱠᱚ ᱜᱩᱡᱩᱜᱼᱟ, ᱟᱫᱚ ᱚᱱᱟ ᱡᱟᱦᱟᱸ ᱯᱞᱟᱥᱮᱱᱴᱟ, ᱡᱟᱦᱟᱸ ᱵᱟᱦᱟ ᱠᱚ ᱢᱮᱛᱟᱜᱼᱟ ᱟᱨᱠᱤ ᱥᱟᱱᱛᱟᱲ ᱛᱮᱫᱚ, ᱚᱱᱟ ᱫᱚ ᱡᱩᱫᱤ ᱵᱷᱤᱛᱤᱨ ᱨᱮ ᱛᱟᱦᱮᱱᱟ, ᱟᱫᱚ ᱠᱷᱟᱱ ᱚᱱᱟ ᱫᱚ ᱠᱤᱱᱛᱩ ᱚᱰᱚᱠᱚᱜ ᱠᱟᱛᱷᱟ ᱠᱟᱱᱟ᱾ ᱡᱟᱦᱟᱸ ᱠᱟᱨᱚᱱ ᱛᱮ ᱡᱩᱫᱤ ᱵᱟᱝ ᱚᱰᱚᱠᱚᱜᱼᱟ, ᱛᱟᱦᱚᱞᱮ ᱚᱱᱟ ᱫᱚ ᱢᱤᱫᱴᱮᱡ ᱤᱱᱯᱷᱮᱠᱥᱮᱱ ᱦᱩᱭᱩᱜᱼᱟ, ᱦᱮᱸ ᱥᱮ? ᱟᱫᱚ ᱚᱱᱟ ᱤᱱᱯᱷᱮᱠᱥᱮᱱ ᱜᱮ ᱡᱚᱠᱷᱚᱱ ᱤᱱᱯᱷᱮᱠᱥᱮᱱ ᱞᱮᱱ ᱠᱷᱟᱡ ᱜᱮ ᱛᱚ ᱚᱱᱟ ᱫᱚ ᱯᱩᱡᱽ ᱢᱤᱫᱴᱟᱝ ᱛᱳᱭᱨᱤᱜᱼᱟ ᱛᱚ, ᱥᱨᱤᱥᱴᱤᱜᱼᱟ᱾ ᱟᱫᱚ ᱡᱟᱹᱱᱤᱡ ᱠᱷᱟᱱ ᱫᱚ ᱚᱱᱟ ᱯᱩᱡᱽ ᱜᱮ, ᱤᱱᱯᱷᱮᱠᱥᱮᱱ ᱯᱚᱨᱮ ᱡᱟᱦᱟᱸ ᱯᱩᱡᱽ ᱵᱮᱱᱟᱜ ᱠᱟᱱᱟ, ᱚᱱᱟ ᱯᱩᱡᱽ ᱜᱮ ᱚᱰᱚᱠᱚᱜᱼᱟ, ᱚᱱᱟ ᱜᱮ ᱦᱚᱭᱛᱳ ᱚᱱᱠᱟ ᱠᱟᱞᱟᱨ ᱟᱛᱮᱫ ᱦᱩᱭᱩᱜᱼᱟ, ᱤᱧᱟᱹᱜ ᱢᱚᱱᱮ ᱫᱚ ᱮᱱᱛᱮᱫ ᱚᱱᱠᱟᱧ ᱵᱩᱡᱽ ᱮᱫᱟ ᱟᱢᱟᱜ ᱠᱩᱠᱞᱤ ᱨᱮ᱾ ᱟᱪᱪᱷᱟ, ᱟᱨ ᱢᱤᱫᱴᱮᱱ ᱢᱟᱱᱰᱤ ᱜᱚᱢᱠᱮ ᱡᱟᱦᱟᱸ ᱠᱩᱠᱞᱤᱭ ᱫᱚᱦᱚ ᱞᱮᱫᱟ, ᱚᱱᱟ ᱫᱚ ᱤᱧ ᱦᱚᱧ ᱠᱩᱞᱤ ᱠᱮᱢᱟ, ᱡᱮ ᱟᱹᱥᱩᱞ ᱡᱤᱭᱟᱹᱞᱤ ᱠᱚ ᱞᱟᱹᱜᱤᱫ ᱛᱮ ᱨᱟᱵᱟᱝ ᱫᱤᱱ ᱨᱮ ᱦᱩᱭ ᱵᱟᱲᱟᱜᱼᱟ, ᱟᱨ ᱡᱚᱛᱚ ᱠᱷᱚᱱ ᱵᱚᱛᱚᱨᱟᱱ ᱨᱳᱜᱽ ᱫᱚ ᱚᱠᱟᱴᱟᱜ ᱠᱟᱱᱟ? ᱢᱟᱱᱮ ᱢᱮᱱ ᱤᱫᱟᱹᱧ ᱡᱮ ᱟᱡ ᱦᱚᱸ ᱡᱟᱦᱟᱸᱭ ᱞᱟᱹᱭ ᱞᱟᱹᱜᱤᱫᱚᱜ ᱠᱟᱱ ᱛᱟᱦᱮᱱ ᱡᱮ ᱟᱹᱥᱩᱞ ᱡᱤᱭᱟᱹᱞᱤ ᱥᱟᱱᱟᱢ ᱩᱡᱟᱹᱲᱚᱜ ᱨᱮᱱᱟᱜ ᱵᱚᱛᱚᱨ ᱢᱮᱱᱟᱜᱼᱟᱱ, ᱱᱚᱜᱼᱚ ᱱᱚᱝᱠᱟᱱᱟᱜ ᱨᱳᱜᱽ ᱫᱚ ᱚᱠᱟᱴᱟᱜ ᱠᱟᱱᱟ ᱥᱮ ᱚᱠᱟ ᱠᱚ ᱠᱟᱱᱟ? ᱱᱩᱠᱩ ᱜᱟᱹᱭ ᱠᱟᱰᱟ ᱠᱚᱣᱟᱜ ᱡᱟᱦᱟᱸ ᱨᱳᱜᱽ ᱦᱩᱭᱩᱜᱼᱟ, ᱡᱚᱛᱚ ᱨᱳᱜᱽ ᱜᱮᱛᱚ ᱵᱚᱛᱚᱨᱟᱜ ᱢᱟ ᱠᱟᱱ ᱜᱮ᱾ ᱮᱱᱛᱮ ᱨᱮᱦᱚᱸ ᱤᱧᱟᱹᱜ ᱢᱮᱱ ᱛᱮᱫᱚ ᱡᱟᱦᱟᱸ ᱨᱳᱜᱽ ᱫᱚ ᱡᱤᱭᱟᱹᱞᱤ ᱠᱷᱚᱱ ᱦᱚᱲ ᱴᱷᱮᱱ ᱩᱪᱟᱹᱲᱚᱜᱼᱟ, ᱱᱚᱣᱟ ᱜᱮ ᱡᱚᱛᱚ ᱠᱷᱚᱱ ᱵᱚᱛᱚᱨᱟᱱᱟᱜ ᱫᱚ ᱤᱧ ᱫᱩᱧ ᱢᱚᱱᱮᱭᱟ᱾ ᱠᱟᱨᱚᱱ ᱡᱤᱭᱟᱹᱞᱤ ᱠᱚᱢᱟ ᱠᱚ ᱜᱩᱡᱩᱜ ᱜᱮᱭᱟ, ᱚᱱᱟ ᱡᱩᱫᱤ ᱦᱚᱲ ᱴᱷᱮᱱ ᱩᱪᱟᱹᱲᱚᱜᱼᱟ, ᱦᱚᱲ ᱦᱚᱸᱵᱚᱱ ᱜᱩᱡᱩᱜᱼᱟ᱾ ᱟᱫᱚ ᱚᱱᱟ ᱞᱮᱠᱟᱛᱮ ᱚᱱᱟ ᱫᱚ ᱮᱱᱛᱷᱨᱟᱠᱥ ᱠᱚ ᱢᱮᱛᱟᱜ ᱠᱟᱱᱟ, ᱵᱟᱝᱞᱟ ᱛᱮᱫᱚ ᱡᱟᱦᱟᱸ ᱫᱚ ᱛᱚᱲᱠᱟ, ᱤᱝᱨᱮᱡᱤ ᱛᱮᱫᱚ ᱮᱱᱛᱷᱨᱟᱠᱥ᱾ ᱦᱮᱸ, ᱟᱫᱚ ᱚᱱᱟ ᱫᱚ ᱚᱱᱟ ᱵᱮᱥᱤᱞᱟᱥ ᱮᱱᱛᱷᱨᱟᱥᱤᱥ ᱢᱮᱱᱛᱮ ᱢᱤᱫ ᱨᱚᱠᱚᱢ ᱵᱮᱠᱴᱮᱨᱤᱭᱟ, ᱩᱱᱠᱩ ᱦᱚᱛᱮᱡ ᱛᱮ ᱦᱩᱭᱩᱜᱼᱟ᱾ ᱟᱨ ᱚᱱᱟ ᱦᱩᱭ ᱞᱮᱱ ᱠᱷᱟᱡ ᱩᱱᱠᱩᱣᱟᱜ ᱢᱟᱱᱮ ᱵᱚᱰᱤ ᱴᱮᱢᱯᱟᱨᱮᱪᱟᱨ, ᱡᱟᱦᱟᱸ ᱦᱚᱲᱢᱚ ᱨᱮᱭᱟᱜ ᱛᱟᱯᱢᱟᱛᱨᱟ, ᱚᱱᱟ ᱰᱷᱮᱨᱚᱜ ᱛᱟᱠᱚᱣᱟ 106 ᱠᱷᱚᱱ 7᱾ ᱟᱨ ᱚᱱᱟ ᱠᱷᱚᱡ ᱡᱚᱛᱚ ᱡᱟᱦᱟᱸ ᱢᱟᱨᱟᱝ ᱞᱚᱠᱠᱷᱚᱱ ᱫᱚ ᱦᱩᱭᱩᱜ ᱠᱟᱱᱟ, ᱩᱱᱠᱩ ᱚᱱᱟ ᱢᱩ ᱢᱚᱪᱟ, ᱛᱟᱯᱚᱨᱮ ᱚᱱᱟ ᱯᱟᱭᱠᱷᱟᱱᱟ ᱦᱚᱨᱛᱮ ᱢᱟᱭᱟᱢ ᱚᱰᱚᱠᱚᱜᱼᱟ᱾ ᱦᱮᱸ᱾ ᱟᱫᱚᱢ ᱞᱟᱹᱭᱫᱟ ᱱᱚᱣᱟ ᱮᱱᱛᱷᱨᱟᱠᱥ ᱟᱡᱟᱨ ᱫᱚ ᱰᱟᱝᱨᱤ ᱠᱟᱰᱟ ᱴᱷᱮᱱ ᱠᱷᱚᱱ ᱦᱚᱲ ᱴᱷᱮᱱ ᱦᱚᱸ ᱩᱪᱟᱹᱲᱚᱜᱼᱟ᱾ ᱦᱚᱲ ᱴᱷᱮᱱ ᱦᱚᱸ ᱩᱪᱟᱹᱲᱚᱜᱼᱟ᱾ ᱟᱨ ᱱᱚᱣᱟ ᱨᱳᱜᱽ ᱛᱮ ᱜᱚᱜᱚᱡ ᱜᱮᱭᱟ? ᱱᱚᱣᱟ ᱨᱳᱜᱽ ᱛᱮ ᱜᱚᱜᱚᱡᱼᱟ᱾ ᱟᱪᱪᱷᱟ᱾ ᱟᱫᱚ ᱱᱚᱣᱟ ᱫᱚ ᱪᱮᱫ ᱞᱮᱠᱟ? ᱡᱮᱢᱚᱱ ᱡᱟᱦᱟᱸ ᱴᱷᱮᱱ ᱚᱱᱟ ᱢᱟᱭᱟᱝ ᱛᱮᱫ ᱡᱚᱨᱚᱭᱮᱱᱟ ᱛᱚ, ᱢᱩ ᱠᱷᱚᱱ ᱠᱤᱝᱵᱟ ᱢᱚᱪᱟ ᱠᱷᱚᱱ ᱠᱤᱝᱵᱟ ᱯᱟᱭᱠᱷᱟᱱᱟ ᱦᱚᱨᱛᱮ, ᱮᱵᱟᱨᱮ ᱚᱱᱠᱟᱛᱮ ᱦᱚᱭᱛᱳ ᱟᱨᱚ ᱡᱟᱦᱟᱸᱭ ᱜᱟᱹᱭ ᱠᱟᱰᱟ ᱠᱚᱠᱚ ᱥᱮᱱ ᱦᱤᱡᱩᱜ ᱠᱟᱱ ᱜᱮᱭᱟ ᱛᱚ, ᱟᱫᱚ ᱛᱟᱦᱚᱞᱮ ᱩᱱᱠᱩ ᱴᱷᱮᱱ ᱠᱷᱚᱱ ᱚᱱᱟ ᱩᱪᱟᱹᱲᱚᱜᱼᱟ᱾ ᱡᱟᱦᱟᱸᱭ ᱱᱚᱝᱠᱟᱱ ᱮᱱᱛᱷᱨᱟᱠᱥ ᱨᱳᱜᱽ ᱟᱱ ᱠᱚ ᱜᱟᱹᱭ ᱠᱟᱰᱟ ᱠᱚ ᱯᱟᱹᱦᱤᱞ ᱡᱚᱠᱷᱚᱱ ᱠᱚ ᱡᱚᱢᱮᱫ ᱠᱚ ᱛᱟᱦᱮᱱᱟ, ᱜᱚᱡ ᱠᱚ, ᱟᱫᱚ ᱩᱱᱠᱩ ᱦᱚᱸ ᱡᱩᱫᱤ ᱴᱷᱤᱠ ᱴᱷᱟᱠ ᱟᱢ ᱵᱟᱢ ᱩᱛᱩᱭᱟ ᱥᱮᱢ ᱜᱮᱫ ᱠᱮᱫᱟ, ᱦᱮᱸ, ᱚᱱᱠᱟ ᱵᱮᱥ ᱧᱚᱜ ᱵᱟᱝ ᱤᱥᱤᱱ ᱞᱮᱠᱷᱟᱱ, ᱚᱱᱟ ᱡᱩᱫᱤ ᱦᱚᱲ ᱠᱚ ᱡᱚᱢᱟ, ᱠᱤᱝᱵᱟ ᱡᱟᱦᱟᱸ ᱥᱮᱫ ᱛᱮ ᱦᱚᱭᱛᱳ ᱮᱢᱱᱤ ᱴᱟᱪ ᱠᱟᱛᱮᱫ ᱦᱚᱸ, ᱠᱤᱝᱵᱟ ᱦᱚᱭᱛᱳ ᱛᱷᱟᱹᱨᱤ ᱵᱟᱹᱴᱤ ᱛᱟᱞᱟ ᱛᱮᱦᱚᱸ ᱚᱱᱟ ᱦᱚᱲ ᱴᱷᱮᱱ ᱩᱪᱟᱹᱲ ᱫᱟᱲᱮᱭᱟᱜᱼᱟ᱾ ᱟᱫᱚ ᱱᱚᱣᱟ ᱫᱚ ᱜᱟᱹᱭ ᱠᱟᱰᱟ ᱠᱚᱢᱟ ᱠᱚ ᱜᱩᱡᱩᱜ ᱜᱮᱭᱟ, ᱚᱱᱟ ᱥᱟᱶᱛᱮ ᱡᱟᱦᱟᱸᱭ ᱦᱚᱲᱟᱜ ᱦᱩᱭᱩᱜᱼᱟ, ᱩᱱᱠᱩ ᱦᱚᱸᱠᱚ ᱜᱩᱡᱩᱜᱼᱟ᱾ ᱟᱪᱪᱷᱟ, ᱟᱫᱚ ᱛᱟᱦᱚᱞᱮ ᱱᱚᱜᱼᱚ ᱱᱚᱣᱟ ᱮᱱᱛᱷᱨᱟᱠᱥ ᱠᱷᱚᱱ ᱵᱟᱧᱪᱟᱜ ᱞᱟᱹᱜᱤᱫ ᱛᱮ ᱩᱯᱟᱹᱭ ᱫᱚ ᱪᱮᱫ? ᱮᱱᱛᱷᱨᱟᱠᱥ ᱠᱷᱚᱱ ᱵᱟᱧᱪᱟᱜ ᱞᱟᱹᱜᱤᱫ ᱫᱚ ᱡᱩᱫᱤ ᱵᱟᱭ ᱪᱟᱱᱥ ᱡᱟᱦᱟᱸᱭ ᱠᱚᱠᱚ ᱮᱱᱛᱷᱨᱟᱠᱥ ᱛᱮᱠᱚ ᱜᱩᱡᱩᱜᱼᱟ, ᱛᱟᱦᱚᱞᱮ ᱩᱱᱠᱩ ᱫᱚ ᱵᱟᱝ ᱜᱮᱫ ᱠᱟᱛᱮᱫ, ᱜᱮᱫ ᱞᱮᱠᱷᱟᱱ ᱜᱮ ᱩᱱᱠᱩ ᱡᱤᱵᱟᱱᱩ ᱠᱤᱱᱛᱩ ᱦᱟᱱᱛᱮ ᱱᱟᱛᱮ ᱠᱚ ᱯᱟᱥᱱᱟᱜᱼᱟ᱾ ᱟᱫᱚ ᱩᱱᱠᱩ ᱫᱚ ᱵᱟᱝ ᱜᱮᱫ ᱠᱟᱛᱮᱫ ᱚᱱᱠᱟ ᱜᱮ ᱜᱚᱜ ᱤᱫᱤ ᱠᱟᱛᱮᱫ 6-7 ᱯᱷᱩᱴ ᱚᱱᱠᱟ ᱜᱟᱰᱟ ᱵᱮᱱᱟᱣ ᱦᱩᱭᱩᱜᱼᱟ᱾ ᱜᱟᱰᱟ ᱵᱮᱱᱟᱣ ᱠᱟᱛᱮ ᱚᱸᱰᱮ ᱪᱩᱱ ᱥᱟᱶᱛᱮ ᱵᱩᱞᱩᱝ ᱠᱚ ᱮᱢ ᱠᱟᱛᱮ ᱩᱱᱠᱩ ᱛᱚᱯᱟ ᱠᱚ ᱦᱩᱭᱩᱜᱼᱟ᱾ ᱟᱪᱪᱷᱟ᱾ ᱦᱮᱸ ᱥᱮ? ᱟᱨ ᱡᱟᱛᱮ ᱠᱚᱨᱮ ᱱᱩᱠᱩ ᱛᱩᱭᱩ ᱦᱟᱰᱜᱟᱨ ᱥᱮ ᱥᱮᱛᱟ ᱠᱚ ᱟᱞᱚ ᱠᱚ ᱥᱮᱱ ᱫᱟᱲᱮᱭᱟᱜ ᱢᱟ, ᱚᱱᱟ ᱞᱟᱹᱜᱤᱫ ᱪᱮᱛᱟᱱ ᱨᱮ ᱚᱱᱟ ᱡᱟᱹᱱᱩᱢ ᱛᱮ ᱚᱱᱟ ᱮᱥᱮᱫ ᱠᱟᱜ ᱦᱩᱭᱩᱜᱼᱟ᱾ ᱟᱪᱪᱷᱟ᱾ ᱩᱱᱠᱩ ᱡᱟᱛᱮ ᱟᱞᱚ ᱠᱚ ᱚᱰᱚᱠ ᱫᱟᱲᱮᱭᱟᱠᱚ ᱢᱟ, ᱦᱮᱸ᱾ ᱚᱱᱟ ᱢᱤᱫᱴᱮᱱ ᱦᱩᱭ ᱫᱟᱲᱮᱭᱟᱜᱼᱟ, ᱠᱤᱝᱵᱟ ᱩᱱᱠᱩ ᱨᱟᱯᱟᱜ ᱦᱚᱸ ᱦᱩᱭ ᱫᱟᱲᱮᱭᱟᱜᱼᱟ᱾ ᱟᱫᱚ ᱨᱟᱯᱟᱜ ᱛᱮᱫᱚ ᱡᱮᱦᱮᱛᱩ ᱰᱷᱮᱨ ᱠᱷᱚᱨᱪᱟ ᱨᱮᱱᱟᱜ ᱵᱮᱯᱟᱨ ᱢᱮᱱᱟᱜᱼᱟ ᱛᱚ, ᱛᱚ ᱚᱱᱟ ᱠᱷᱚᱱ ᱫᱚ ᱩᱱᱠᱩ ᱜᱟᱰᱟ ᱠᱟᱛᱮ ᱚᱸᱰᱮ ᱛᱚᱯᱟ ᱠᱟᱠᱚ ᱜᱮ ᱡᱚᱛᱚ ᱠᱷᱚᱡ ᱵᱷᱟᱹᱜᱤᱜᱼᱟ᱾ ᱟᱪᱪᱷᱟ, ᱰᱟᱠᱛᱟᱨ ᱴᱩᱰᱩ, ᱢᱤᱫᱴᱮᱱ ᱯᱷᱳᱱ ᱦᱤᱡᱩᱜ ᱠᱟᱱᱟ᱾ ᱦᱮᱞᱳ᱾ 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 ᱢᱟ ᱞᱟᱹᱭ ᱢᱮ᱾ ᱦᱮᱸ ᱜᱚᱢᱠᱮ, ᱟᱹᱞᱤᱧ ᱯᱳᱭᱞᱳ ᱛᱮᱫᱚ ᱡᱚᱦᱟᱨ ᱜᱮ᱾ ᱟᱨ ᱱᱚᱣᱟ ᱟᱹᱞᱤᱧ ᱫᱚ ᱨᱮᱱᱟᱜ ᱡᱷᱟᱲᱜᱨᱟᱢ ᱡᱮᱞᱟ ᱯᱤᱲ ᱟᱛᱳ ᱠᱷᱚᱱ ᱞᱤᱧ ᱞᱟᱹᱭᱫᱟ᱾ ᱟᱫᱚ ᱱᱚᱣᱟ ᱫᱚ ᱞᱟᱹᱭ ᱥᱟᱱᱛᱟᱲᱤ ᱟᱠᱷᱲᱟ ᱛᱚ? ᱦᱳᱭ, ᱦᱳᱭ, ᱛᱮᱦᱮᱧᱟᱜ ᱥᱟᱛᱟᱢ ᱫᱚ ᱠᱟᱱᱟ ᱟᱹᱥᱩᱞ ᱡᱤᱭᱟᱹᱞᱤ ᱠᱚᱣᱟᱜ ᱨᱳᱜᱽ ᱟᱡᱟᱨ ᱵᱟᱵᱚᱫ ᱛᱮ᱾ ᱱᱤᱭᱟᱹ ᱵᱟᱵᱚᱫ ᱛᱮ ᱡᱟᱦᱟᱱᱟᱜ ᱠᱩᱠᱞᱤ ᱢᱮᱱᱟᱜ ᱠᱷᱟᱱ ᱞᱟᱹᱭ ᱢᱮ᱾ ᱦᱳᱭ, ᱩᱱᱠᱩ ᱢᱮᱨᱚᱢ ᱟᱹᱞᱤᱧ ᱨᱮᱱ ᱵᱟᱨᱭᱟ ᱜᱟᱱ ᱢᱮᱱᱟᱜ ᱠᱚᱣᱟ, ᱩᱱᱠᱩ ᱠᱚ ᱯᱩᱴᱩᱨᱚᱜ ᱠᱟᱱᱟ ᱟᱨᱠᱤ, ᱦᱚᱯᱚᱱ ᱠᱚ ᱯᱩᱴᱩᱨ, ᱚᱱᱠᱟᱱᱟᱜ ᱨᱳᱜᱽ ᱧᱮᱞᱚᱜ ᱠᱟᱱᱟ, ᱡᱮ ᱩᱵ ᱧᱩᱨᱩᱜ ᱠᱟᱱ ᱛᱟᱠᱚᱣᱟ᱾ ᱟᱪᱪᱷᱟ᱾ ᱦᱳᱭ, ᱚᱱᱟᱜᱮ ᱟᱹᱰᱤ ᱪᱮᱫ ᱠᱟᱨᱚᱱ ᱛᱮ ᱦᱩᱭᱩᱜ ᱠᱟᱱᱟ, ᱚᱱᱠᱟ ᱧᱟᱢ ᱧᱟᱢ ᱛᱮ ᱵᱮᱥᱚᱜ ᱛᱟᱵᱚᱱᱟ, ᱟᱪᱪᱷᱟ, ᱟᱪᱪᱷᱟ᱾ ᱟᱪᱪᱷᱟ, ᱟᱪᱪᱷᱟ, ᱴᱷᱤᱠ ᱜᱮᱭᱟ, ᱢᱟ ᱟᱸᱡᱚᱢ ᱢᱮ᱾ ᱦᱮᱸ, ᱦᱮᱸ᱾ ᱟᱪᱪᱷᱟ, ᱢᱟᱱᱚᱛᱟᱱ ᱜᱚᱢᱠᱮ, ᱡᱟᱦᱟᱸ ᱚᱱᱮ ᱠᱚ ᱯᱩᱴᱩᱨᱚᱜ ᱠᱟᱱᱟ ᱥᱮ, ᱚᱱᱟ ᱫᱚ ᱢᱤᱫ ᱨᱚᱠᱚᱢ, ᱚᱱᱟ ᱫᱚ ᱢᱟᱱᱮ ᱥᱠᱤᱱ ᱤᱱᱯᱷᱮᱠᱥᱮᱱ, ᱢᱟᱱᱮ ᱪᱟᱢᱲᱟ ᱨᱮᱱᱟᱜ ᱚᱱᱟ ᱫᱚ ᱨᱳᱜᱽ ᱠᱟᱱᱟ, ᱦᱮᱸ᱾ ᱟᱫᱚ ᱚᱱᱟ ᱫᱚ ᱴᱮᱵᱞᱮᱴ ᱨᱟᱱ ᱛᱮᱦᱚᱸ ᱠᱷᱟᱣᱟᱣ ᱛᱮᱦᱚᱸ ᱠᱚ ᱵᱮᱥᱚᱜ ᱜᱮᱭᱟ᱾ ᱟᱨ ᱮᱠᱮᱱ ᱨᱟᱱ ᱵᱤᱱ ᱠᱷᱟᱣᱟᱣ ᱛᱮ ᱡᱩᱫᱤ ᱟᱵᱚ ᱥᱩᱫᱷᱩ ᱚᱱᱟ ᱞᱟᱜᱟᱣ ᱨᱟᱱ ᱛᱮᱫᱚ ᱚᱱᱟ ᱫᱚ ᱯᱩᱨᱟᱹ ᱫᱚ ᱵᱟᱝ ᱵᱮᱥᱚᱜᱼᱟ, ᱦᱮᱸ ᱥᱮ? ᱟᱫᱚ ᱚᱱᱟ ᱦᱚᱛᱮᱡ ᱛᱮ ᱡᱟᱦᱟᱸ ᱥᱩᱨ ᱥᱩᱯᱩᱨ ᱡᱟᱦᱟᱸ ᱵᱷᱮᱴᱮᱱᱟᱨᱤ ᱦᱚᱥᱯᱤᱴᱟᱞ ᱢᱮᱱᱟᱜᱼᱟ, ᱚᱸᱰᱮ ᱪᱟᱞᱟᱣ ᱠᱟᱛᱮ ᱱᱚᱣᱟ ᱞᱚᱠᱠᱷᱚᱱ ᱩᱱᱠᱩ ᱞᱟᱹᱭ ᱟᱠᱚ ᱠᱷᱟᱡ ᱜᱮ ᱩᱱᱠᱩ ᱢᱤᱫᱴᱟᱝ ᱨᱟᱱ ᱠᱚ ᱮᱢᱚᱜᱼᱟ, ᱴᱮᱵᱞᱮᱴ ᱨᱟᱱ ᱠᱟᱱᱟ᱾ ᱚᱱᱟ ᱴᱮᱵᱞᱮᱴ ᱨᱟᱱ 7 ᱫᱤᱱ ᱯᱚᱨ ᱯᱚᱨ ᱠᱷᱟᱣᱟᱣ ᱞᱮᱠᱚ ᱠᱷᱟᱡ ᱜᱮ, ᱯᱮ ᱯᱩᱱ ᱫᱷᱟᱣ ᱠᱷᱟᱣᱟᱣ ᱞᱮᱠᱚ ᱠᱷᱟᱡ ᱜᱮ ᱚᱱᱟ ᱛᱮᱫᱚ ᱟᱫᱚ ᱠᱚ ᱵᱮᱥᱚᱜᱼᱟ ᱟᱨᱠᱤ᱾ ᱦᱮᱸ᱾ ᱟᱪᱪᱷᱟ, ᱴᱷᱤᱠ ᱜᱮᱭᱟ᱾ ᱟᱠᱷᱲᱟ ᱟᱸᱡᱚᱢ ᱤᱫᱤ ᱛᱟᱵᱚᱱ ᱯᱮ ᱟᱸᱡᱚᱢᱤᱭᱟᱹ ᱠᱚ᱾ ᱟᱨ ᱢᱤᱫᱴᱮᱱ ᱯᱷᱳᱱ ᱦᱮᱡ ᱟᱠᱟᱱᱟ, ᱟᱸᱡᱚᱢ ᱞᱮᱜᱮ ᱪᱮᱫ ᱠᱩᱠᱞᱤ ᱫᱚᱦᱚ ᱞᱟᱹᱜᱤᱫᱚᱜ ᱠᱟᱱᱟ᱾ ᱡᱚᱦᱟᱨ, ᱪᱮᱫ ᱠᱩᱠᱞᱤ? ᱚᱠᱚᱭᱮᱢ ᱞᱟᱹᱭᱮᱫᱼᱟ? ᱡᱚᱦᱟᱨ ᱜᱮ᱾ ᱦᱮᱸ᱾ ᱤᱧ ᱵᱳᱭᱫᱚᱱᱟᱛᱷ ᱥᱚᱨᱮᱱᱤᱧ ᱞᱟᱹᱭᱮᱫᱟ, ᱵᱟᱸᱠᱩᱲᱟ ᱡᱮᱞᱟ ᱠᱷᱚᱡ᱾ ᱟᱪᱪᱷᱟ, ᱵᱳᱭᱫᱚᱱᱟᱛᱷ ᱵᱟᱹᱵᱩ, ᱢᱟ ᱞᱟᱹᱭ ᱢᱮ᱾ ᱤᱧ ᱞᱟᱹᱭᱫᱟ ᱡᱮ ᱵᱷᱮᱠᱥᱤᱱ ᱫᱚ ᱛᱤᱱ ᱴᱟᱭᱤᱢ ᱮᱢᱚᱜ ᱫᱚᱨᱠᱟᱨ? ᱟᱪᱪᱷᱟ᱾ ᱢᱟᱱᱮ ᱛᱤᱱ ᱥᱚᱢᱚᱭ ᱟᱨᱠᱤ? ᱴᱷᱤᱠ, ᱴᱷᱤᱠ᱾ ᱢᱟ ᱟᱸᱡᱚᱢ ᱢᱮ ᱛᱮᱞᱟ, ᱰᱟᱠᱛᱟᱨ ᱴᱩᱰᱩ᱾ ᱢᱟᱱᱚᱛᱟᱱ ᱜᱚᱢᱠᱮ, ᱵᱷᱮᱠᱥᱤᱱ ᱫᱚ ᱥᱚᱵ ᱥᱚᱢᱚᱭ, ᱢᱟᱱᱮ ᱥᱤᱛᱩᱝ ᱥᱚᱢᱚᱭ ᱫᱚ ᱵᱟᱠᱚ ᱮᱢᱟᱣᱟᱠᱚᱣᱟ, ᱦᱮᱸ ᱥᱮ? ᱦᱳᱭ ᱮᱠᱫᱚᱢ ᱥᱮᱛᱟᱜ ᱨᱮ ᱟᱨ ᱵᱟᱠᱷᱟᱱ ᱟᱹᱭᱩᱵ ᱵᱮᱲᱟ, ᱦᱮᱸ? ᱢᱟᱱᱮ ᱱᱤᱭᱚᱢ ᱫᱚ ᱦᱩᱭᱩᱜ ᱠᱟᱱᱟ ᱪᱮᱫ, ᱵᱷᱮᱠᱥᱤᱱ ᱮᱢ ᱠᱟᱛᱮ ᱩᱱᱠᱩ ᱠᱟᱹᱴᱤᱡ ᱨᱮᱥᱴ ᱮᱢᱟ ᱠᱚ ᱦᱩᱭᱩᱜᱼᱟ, ᱦᱮᱸ? ᱟᱨ ᱡᱮ ᱦᱤᱞᱳᱜ ᱵᱷᱮᱠᱥᱤᱱ ᱵᱚᱱ ᱮᱢᱟ ᱠᱚᱣᱟ, ᱮᱱ ᱦᱤᱞᱳᱜ ᱫᱚ ᱡᱮᱢᱚᱱ ᱥᱟᱹᱨᱫᱤ ᱥᱤᱛᱩᱝ ᱚᱱᱠᱟ ᱫᱚ ᱟᱞᱚᱵᱚᱱ ᱤᱫᱤ ᱠᱚᱢᱟ᱾ ᱟᱵᱚ ᱡᱮᱢᱚᱱ ᱚᱱᱮ ᱡᱚᱠᱷᱚᱱ ᱠᱳᱨᱳᱱᱟ ᱦᱩᱭᱱᱟ ᱵᱟᱝ, ᱵᱷᱮᱠᱥᱤᱱ ᱮᱢ ᱠᱟᱛᱮ 1 ᱜᱷᱚᱱᱴᱟ ᱜᱟᱱ ᱠᱚ ᱫᱩᱲᱩᱵ ᱦᱚᱪᱚᱭᱮᱫ ᱵᱚᱱ ᱛᱟᱦᱮᱱᱟ᱾ ᱟᱫᱚ ᱡᱤᱵᱽᱼᱡᱤᱭᱟᱹᱞᱤ ᱠᱚᱦᱚᱸ ᱚᱱᱠᱟ ᱜᱮ ᱥᱤᱛᱩᱝ ᱨᱮᱫᱚ ᱵᱷᱮᱠᱥᱤᱱ ᱵᱟᱵᱚᱱ ᱮᱢᱟ ᱠᱚᱣᱟ, ᱦᱳᱭ ᱥᱮᱛᱟᱜ ᱵᱮᱲᱟ ᱟᱨ ᱵᱟᱠᱷᱟᱱ ᱟᱹᱭᱩᱵ ᱵᱮᱲᱟ, ᱦᱮᱸ, ᱱᱚᱜᱼᱚ ᱱᱚᱝᱠᱟᱱ ᱥᱚᱢᱚᱭ ᱵᱷᱮᱠᱥᱤᱱ ᱮᱢ ᱫᱚ ᱡᱚᱛᱚ ᱠᱷᱚᱱ ᱵᱷᱟᱹᱜᱤᱜᱼᱟ᱾ ᱟᱨ ᱨᱟᱵᱟᱝ ᱫᱤᱱ ᱨᱮ ᱚᱠᱟ ᱟᱡᱟᱨ ᱠᱚ ᱞᱟᱹᱜᱤᱫ ᱵᱷᱮᱠᱥᱤᱱ ᱮᱢᱟ ᱠᱚᱫᱚ ᱡᱚᱛᱚ ᱠᱷᱚᱱ ᱡᱟᱹᱨᱩᱲᱟ? ᱵᱷᱮᱠᱥᱤᱱ ᱫᱚ ᱱᱚᱜᱼᱚᱭ ᱮᱱᱟᱝ ᱡᱟᱦᱟᱸᱧ ᱞᱟᱹᱭ ᱠᱮᱫᱟ, ᱚᱱᱟ ᱦᱮᱢᱟᱨᱮᱡᱤᱠ ᱥᱮᱯᱴᱤᱥᱮᱢᱤᱭᱟ, ᱚᱱᱟ ᱢᱤᱫᱴᱮᱱ ᱦᱩᱭᱩᱜᱼᱟ᱾ ᱟᱪᱪᱷᱟ᱾ ᱛᱟᱨᱯᱚᱨᱮ ᱦᱩᱭᱩᱜ ᱠᱟᱱᱟ ᱠᱷᱩᱨᱳᱭᱟ, FMD᱾ ᱟᱪᱪᱷᱟ᱾ ᱚᱱᱟ ᱢᱤᱫᱴᱟᱝ ᱦᱩᱭᱩᱜᱼᱟ᱾ ᱛᱟᱨᱯᱚᱨᱮ ᱱᱚᱣᱟ ᱮᱱᱛᱷᱨᱟᱠᱥ ᱨᱮᱱᱟᱜ ᱠᱟᱛᱷᱟ ᱡᱟᱦᱟᱸ ᱞᱟᱹᱭ ᱦᱩᱭᱮᱱ᱾ ᱟᱪᱪᱷᱟ᱾ ᱟᱨ ᱢᱤᱫᱴᱤᱡ ᱫᱚ ᱚᱱᱟ ᱵᱞᱮᱠ ᱠᱣᱟᱴᱟᱨ᱾ ᱴᱷᱤᱠ, ᱢᱤᱫᱴᱟᱝ ᱴᱷᱤᱠ, ᱴᱷᱤᱠ᱾ BQ ᱠᱚ ᱢᱮᱛᱟᱜᱼᱟ, ᱚᱱᱟ ᱢᱤᱫᱴᱮᱱ᱾ ᱰᱟᱠᱛᱟᱨ ᱜᱚᱢᱠᱮ, ᱢᱤᱫᱴᱮᱱ ᱯᱷᱳᱱ ᱫᱟᱨᱟᱭ ᱠᱟᱱᱟ᱾ ᱦᱮᱞᱳ, ᱚᱠᱚᱭᱮᱢ ᱞᱟᱹᱭᱮᱫᱼᱟ, ᱚᱠᱟ ᱠᱷᱚᱱ ᱟᱨ ᱪᱮᱫ ᱠᱩᱠᱞᱤ ᱛᱟᱢ? ᱦᱮᱞᱳ᱾ ᱦᱮᱸ᱾ ᱦᱮᱸ, ᱦᱮᱞᱳ, ᱡᱚᱦᱟᱨ ᱜᱮ᱾ ᱦᱮᱸ, ᱡᱚᱦᱟᱨ ᱜᱮ᱾ ᱤᱧ ᱵᱟᱸᱠᱩᱲᱟ ᱢᱩᱪᱟᱹᱫ ᱠᱷᱚᱱᱤᱧ ᱞᱟᱹᱭᱫᱟ᱾ ᱵᱮᱫᱣᱟᱥᱳᱞ ᱟᱹᱛᱩ ᱠᱷᱚᱱ᱾ ᱟᱪᱪᱷᱟ᱾ ᱰᱟᱠᱛᱟᱨ ᱵᱟᱹᱵᱩ, ᱡᱟᱦᱟᱸ ᱫᱚ ᱛᱟᱨᱮᱱ ᱨᱮ ᱯᱷᱩᱞᱟᱹᱜ ᱛᱟᱠᱚ ᱫᱚ, ᱚᱱᱟ ᱫᱚ ᱡᱚᱲᱟᱣ ᱨᱮᱱᱟᱜ ᱜᱚᱱᱰᱚᱜᱳᱞ ᱛᱮ ᱥᱮ ᱚᱱᱟ ᱢᱤᱫᱴᱟᱝ ᱟᱡᱟᱨ ᱠᱟᱱᱟ? ᱟᱪᱪᱷᱟ, ᱟᱹᱰᱤ ᱱᱟᱯᱟᱭ ᱠᱩᱠᱞᱤ᱾ ᱟᱨ ᱡᱩᱫᱤ ᱟᱡᱟᱨ ᱠᱟᱱ ᱜᱮᱭᱟ, ᱪᱮᱫ ᱪᱮᱫ ᱨᱟᱱ ᱵᱮᱣᱦᱟᱨ ᱞᱮᱠᱷᱟᱱ ᱜᱟᱱᱚᱜᱼᱟ? ᱟᱪᱪᱷᱟ, ᱟᱪᱪᱷᱟ, ᱟᱸᱡᱚᱢ ᱢᱮ, ᱛᱮᱞᱟ ᱟᱸᱡᱚᱢ ᱢᱮ᱾ ᱢᱟᱱᱚᱛᱟᱱ ᱜᱚᱢᱠᱮ, ᱚᱱᱟ ᱫᱚ ᱟᱡᱟᱨ ᱫᱚ ᱴᱷᱤᱠ ᱢᱮᱱ ᱫᱚ ᱵᱟᱝ ᱜᱟᱱᱚᱜᱼᱟ᱾ ᱚᱱᱟ ᱫᱚ ᱦᱚᱭᱛᱳ ᱡᱚᱲᱟᱣ ᱨᱮᱱᱟᱜ ᱜᱮ ᱴᱷᱤᱠ ᱴᱷᱟᱠ ᱵᱟᱝ ᱡᱚᱲᱟᱣ ᱠᱚ ᱛᱮᱜᱮ ᱡᱟᱹᱱᱤᱡ ᱚᱱᱠᱟ ᱫᱚ ᱦᱩᱭᱩᱜᱼᱟ, ᱦᱮᱸ ᱥᱮ? ᱟᱨ ᱡᱩᱫᱤ ᱡᱟᱦᱟᱸ ᱚᱱᱠᱟ ᱯᱷᱩᱞᱟᱹᱣ ᱞᱮᱱᱠᱷᱟᱱ ᱫᱚ, ᱚᱱᱟ ᱫᱚ ᱧᱮᱞ ᱦᱩᱭᱩᱜᱼᱟ ᱡᱟᱛᱮ ᱚᱱᱟ ᱟᱞᱚ ᱥᱚᱠᱛᱚᱜ ᱢᱟ, ᱮᱱᱛᱮᱫ ᱚᱱᱟ ᱡᱟᱛᱮ ᱱᱚᱨᱚᱢ ᱛᱟᱦᱮᱱ ᱢᱟ᱾ ᱚᱱᱟ ᱞᱟᱹᱜᱤᱫ ᱚᱱᱟ ᱢᱚᱞᱚᱢ ᱠᱚ ᱮᱢ ᱠᱟᱛᱮᱫ ᱜᱮ ᱚᱱᱟ ᱫᱚ ᱵᱟᱹᱭ ᱵᱟᱹᱭ ᱛᱮ ᱟᱫᱚ ᱵᱮᱥᱚᱜᱼᱟ᱾ ᱟᱨ ᱡᱚᱠᱷᱚᱱ ᱚᱱᱟ ᱫᱚᱢᱮ ᱯᱷᱩᱞᱟᱹᱜᱼᱟ ᱥᱮ, ᱡᱚᱲᱟᱣ ᱠᱟᱛᱮᱫ ᱡᱚᱠᱷᱚᱱ ᱯᱷᱩᱞᱟᱹᱣ ᱞᱮᱱᱠᱷᱟᱱ, ᱚᱱᱟ ᱫᱚ ᱠᱤᱪᱷᱩ ᱫᱤᱱ ᱟᱫᱚ ᱩᱱᱠᱩ ᱡᱤᱨᱟᱹᱣ ᱨᱮ ᱫᱚᱦᱚ ᱠᱚ ᱦᱩᱭᱩᱜᱼᱟ᱾ ᱦᱮᱸ ᱥᱮ? ᱟᱫᱚ ᱚᱱᱟ ᱢᱚᱞᱚᱢ ᱠᱚ ᱞᱟᱜᱟᱣ ᱞᱮᱠᱷᱟᱱ ᱵᱟᱹᱭ ᱵᱟᱹᱭ ᱛᱮ ᱟᱫᱚ ᱚᱱᱟ ᱫᱚ ᱪᱚᱯᱚᱫᱚᱜᱼᱟ ᱮᱱᱛᱮ, ᱚᱱᱟ ᱯᱷᱩᱞᱟᱹᱣ ᱠᱷᱚᱱ ᱫᱚ᱾ ᱦᱮᱸ᱾ ᱟᱪᱪᱷᱟ, ᱱᱚᱜᱼᱚᱭ ᱟᱹᱰᱤ ᱟᱭᱢᱟ ᱞᱮᱠᱟᱱᱟᱜ ᱨᱳᱜᱽ ᱟᱡᱟᱨ ᱵᱟᱵᱚᱫ ᱛᱮ ᱜᱟᱞᱢᱟᱨᱟᱣ ᱦᱩᱭᱩᱜ ᱠᱟᱱᱟ᱾ ᱱᱩᱠᱩ ᱟᱹᱥᱩᱞ ᱡᱤᱭᱟᱹᱞᱤ ᱠᱚ ᱨᱳᱜᱽ ᱟᱡᱟᱨ ᱠᱚ ᱧᱟᱢ ᱞᱮᱠᱚ ᱠᱷᱟᱱ ᱫᱚ, ᱥᱩᱨ ᱥᱩᱯᱩᱨ ᱡᱟᱦᱟᱸ ᱛᱤᱠᱤᱪᱷᱟ ᱠᱮᱱᱫᱨᱚ ᱢᱮᱱᱟᱜᱼᱟ, ᱚᱸᱰᱮ ᱤᱫᱤ ᱠᱚ ᱦᱩᱭᱩᱜᱼᱟ᱾ ᱟᱫᱚ ᱚᱸᱰᱮ ᱫᱚ ᱪᱮᱫ ᱞᱮᱠᱟ, ᱵᱤᱱ ᱯᱩᱭᱥᱟᱹ ᱛᱮᱜᱮ ᱨᱟᱱ ᱠᱚ ᱧᱟᱢᱚᱜᱼᱟ? ᱟᱫᱚ ᱚᱸᱰᱮ ᱫᱚ ᱢᱤᱫᱴᱟᱝ ᱮᱱᱴᱨᱤ ᱞᱟᱹᱜᱤᱫ, ᱢᱤᱫᱴᱤᱡ ᱨᱮᱡᱤᱥᱴᱨᱮᱥᱚᱱ ᱞᱟᱹᱜᱤᱫ ᱢᱤᱱᱤᱢᱟᱢ ᱢᱤᱫᱴᱟᱝ ᱯᱷᱤ ᱫᱚ ᱢᱮᱱᱟᱜᱼᱟ᱾ ᱱᱩᱠᱩ ᱢᱮᱨᱚᱢ ᱵᱷᱤᱰᱤ ᱡᱟᱦᱟᱸᱭ ᱠᱚ ᱥᱢᱚᱞ ᱮᱱᱤᱢᱮᱞ, ᱱᱩᱠᱩ ᱞᱟᱹᱜᱤᱫ ᱫᱚ 2 ᱴᱟᱠᱟ ᱮᱢ ᱦᱩᱭᱩᱜᱼᱟ᱾ ᱟᱨ ᱩᱱᱠᱩ ᱞᱟᱨᱡᱽ ᱮᱱᱤᱢᱮᱞ, ᱜᱟᱹᱭ, ᱰᱟᱝᱨᱟ, ᱥᱟᱫᱚᱢ ᱠᱚ, ᱱᱩᱠᱩ ᱞᱟᱹᱜᱤᱫ ᱫᱚ 5 ᱴᱟᱠᱟ᱾ ᱱᱩᱠᱩ ᱞᱟᱹᱜᱤᱫ 5 ᱴᱟᱠᱟ ᱮᱢ ᱦᱩᱭᱩᱜᱼᱟ᱾ ᱟᱪᱪᱷᱟ᱾ ᱟᱨ ᱵᱟᱹᱠᱤ ᱡᱟᱦᱟᱸ ᱛᱤᱱᱟᱹᱜ ᱨᱟᱱ ᱠᱚ ᱮᱢᱚᱜᱼᱟ, ᱚᱱᱟ ᱫᱚ ᱯᱚᱭᱥᱟ ᱫᱚ ᱵᱟᱝ ᱞᱟᱜᱟᱜᱼᱟ᱾ ᱟᱪᱪᱷᱟ᱾ ᱟᱨ ᱱᱚᱝᱠᱟᱱ ᱡᱟᱦᱟᱱᱟᱜ ᱠᱤ ᱚᱱᱠᱟᱱᱟᱜ ᱯᱷᱳᱱ ᱛᱮ ᱵᱟᱰᱟᱭ ᱞᱟᱹᱜᱤᱫ, ᱵᱟᱰᱟᱭ ᱡᱚᱝ ᱞᱟᱹᱜᱤᱫ ᱚᱱᱠᱟᱱᱟᱜ ᱡᱟᱦᱟᱱᱟᱜ ᱴᱳᱞ ᱯᱷᱨᱤ ᱱᱟᱢᱵᱟᱨ ᱠᱚ ᱢᱮᱱᱟᱜᱼᱟ, ᱡᱟᱦᱟᱸ ᱠᱚᱨᱮ ᱫᱚ ᱱᱚᱝᱠᱟᱱ ᱡᱤᱭᱟᱹᱞᱤ ᱠᱚ ᱵᱟᱵᱚᱫ ᱛᱮᱱᱟᱜ ᱵᱟᱰᱟᱭ ᱡᱚᱝ ᱠᱚ? ᱚᱱᱟ ᱫᱚ ᱥᱚᱨᱠᱟᱨᱤ ᱚᱱᱠᱟ ᱡᱟᱦᱟᱸ ᱥᱴᱮᱴ ᱜᱚᱵᱷᱢᱮᱱᱴᱟᱜ ᱡᱟᱦᱟᱸ ᱠᱚ ᱯᱨᱚᱛᱤᱥᱴᱷᱟᱱ ᱢᱮᱱᱟᱜᱼᱟ, ᱚᱸᱰᱮ ᱫᱚ ᱚᱱᱠᱟ ᱴᱳᱞ ᱯᱷᱨᱤ ᱱᱟᱢᱵᱟᱨ ᱫᱚ ᱵᱟᱹᱱᱩᱜᱼᱟ᱾ ᱛᱚᱵᱮ ᱡᱟᱦᱟᱸ ᱠᱚ ᱱᱮᱛᱟᱨ ᱫᱚ ᱦᱟᱸᱜ ᱯᱨᱚᱛᱤ ᱡᱮᱞᱟ ᱨᱮᱜᱮ ᱛᱚ ᱢᱤᱫᱴᱤᱡ ᱠᱟᱛᱮ ᱠᱨᱤᱥᱤ ᱵᱤᱜᱽᱜᱟᱱ ᱠᱮᱱᱫᱨᱚ ᱢᱮᱱᱟᱜᱼᱟ᱾ ᱟᱫᱚ ᱩᱱᱠᱩ ᱠᱨᱤᱥᱤ ᱵᱤᱜᱽᱜᱟᱱ ᱠᱮᱱᱫᱨᱚ ᱨᱮᱫᱚ ᱵᱚᱨᱚᱝ ᱚᱱᱟ ᱫᱚ ᱴᱳᱞ ᱯᱷᱨᱤ ᱱᱟᱢᱵᱟᱨ ᱢᱮᱱᱟᱜᱼᱟ᱾ ᱟᱪᱪᱷᱟ᱾ ᱮᱢᱚᱱ ᱪᱮᱫ ᱚᱱᱟ ᱨᱮᱫᱚ ᱟᱢ ᱢᱮᱥᱮᱡᱽ ᱠᱟᱛᱮᱫ ᱦᱚᱸ, ᱦᱚᱭᱛᱳ ᱛᱮᱦᱮᱧ ᱟᱢ ᱢᱤᱫᱴᱤᱡ ᱢᱮᱥᱮᱡᱽ ᱠᱟᱛᱮᱫ ᱢᱤᱫᱴᱟᱝ ᱠᱩᱠᱞᱤᱢ ᱫᱚᱦᱚ ᱠᱮᱫᱟ, ᱜᱟᱯᱟ ᱦᱚᱭᱛᱳ ᱚᱱᱟ ᱢᱮᱥᱮᱡᱽ ᱛᱮᱜᱮ ᱟᱢ ᱠᱚ ᱛᱮᱞᱟ ᱟᱢᱟ ᱟᱨᱠᱤ᱾ ᱟᱪᱪᱷᱟ, ᱚᱱᱟ ᱫᱚ ᱚᱱᱟ ᱠᱨᱤᱥᱤ ᱵᱤᱜᱽᱜᱟᱱ ᱠᱮᱱᱫᱨᱚ ᱨᱮ ᱪᱟᱞᱟᱣ ᱠᱟᱛᱮ ᱜᱮ ᱚᱱᱟ ᱫᱚ ᱵᱟᱰᱟᱭ ᱧᱟᱢᱚᱜᱚᱜᱼᱟ? ᱦᱮᱸ, ᱩᱱᱠᱩ ᱣᱮᱵᱥᱟᱭᱤᱴ ᱨᱮ ᱚᱱᱟ ᱫᱚ ᱢᱮᱱᱟᱜᱼᱟ᱾ ᱟᱪᱪᱷᱟ, ᱦᱮᱸ᱾ ᱟᱪᱪᱷᱟ, ᱟᱪᱪᱷᱟ᱾ ᱟᱫᱚ ᱚᱱᱟ ᱫᱚ ᱢᱮᱥᱮᱡᱽ ᱛᱮᱦᱚᱸ ᱚᱸᱰᱮ? ᱢᱮᱥᱮᱡᱽ ᱛᱮᱦᱚᱸ, ᱦᱮᱸ, ᱢᱮᱥᱮᱡᱽ ᱛᱮᱦᱚᱸ, ᱯᱷᱳᱱ ᱛᱮᱦᱚᱸ ᱚᱱᱟ ᱩᱛᱛᱚᱨ ᱫᱚ ᱧᱟᱢᱚᱜᱼᱟ, ᱠᱤᱱᱛᱩ ᱥᱴᱮᱴ ᱜᱚᱵᱷᱢᱮᱱᱴᱟᱜ ᱫᱚ ᱚᱱᱠᱟ ᱫᱚ ᱠᱳᱱᱳ ᱯᱷᱮᱥᱤᱞᱤᱴᱤ ᱫᱚ ᱤᱧᱟᱹᱜ ᱵᱟᱲᱟᱭ ᱫᱚ ᱵᱟᱹᱱᱩᱜᱼᱟ᱾ ᱟᱪᱪᱷᱟ, ᱟᱨ ᱱᱤᱭᱟᱹ ᱡᱚᱠᱷᱚᱱ ᱱᱩᱠᱩ ᱥᱤᱢ ᱠᱚ, ᱵᱤᱥᱮᱥ ᱠᱟᱛᱮ ᱚᱱᱠᱟᱱ ᱪᱮᱬᱮ ᱞᱮᱠᱟᱱ ᱡᱤᱭᱟᱹᱞᱤ ᱠᱚ, ᱩᱱᱠᱩ ᱡᱟᱦᱟᱸᱭ ᱢᱮᱱᱟᱜ ᱠᱚ, ᱱᱩᱠᱩ ᱪᱮᱫ ᱞᱮᱠᱟ ᱡᱚᱛᱚᱱ ᱨᱮ ᱫᱚᱦᱚ ᱠᱚᱣᱟ? ᱟᱨ ᱱᱤᱭᱟᱹ ᱥᱚᱢᱚᱭ ᱫᱚ ᱟᱥᱚᱞᱮ ᱱᱩᱠᱩ ᱟᱵᱚᱣᱟᱜ ᱪᱮᱬᱮ ᱪᱤᱯᱨᱩᱫ ᱟᱨ ᱡᱤᱵᱽ ᱡᱤᱭᱟᱹᱞᱤ ᱵᱟᱱᱟᱨ ᱜᱮ ᱢᱩᱞ ᱨᱳᱜᱽ ᱫᱚ ᱥᱨᱤᱥᱴᱤᱜᱼᱟ ᱡᱚᱠᱷᱚᱱ ᱦᱚᱲᱢᱚ ᱫᱩᱨᱵᱚᱞᱚᱜᱼᱟ, ᱥᱮ ᱟᱵᱚ ᱢᱟᱹᱱᱢᱤ ᱦᱚᱸ᱾ ᱟᱫᱚ ᱚᱱᱟ ᱞᱮᱠᱟᱛᱮ ᱱᱩᱠᱩ ᱡᱚᱜᱟᱣ ᱡᱚᱛᱚᱱ ᱞᱟᱹᱜᱤᱫ ᱫᱚ ᱯᱳᱭᱞᱳ ᱡᱟᱦᱟᱸ ᱠᱟᱹᱢᱤ, ᱚᱱᱟ ᱫᱚ ᱦᱩᱭᱩᱜ ᱠᱟᱱᱟ ᱥᱚᱢᱚᱭ ᱨᱮ ᱩᱱᱠᱩ ᱫᱚ ᱠᱨᱤᱢᱤ ᱨᱮᱭᱟᱜ ᱨᱟᱱ ᱠᱷᱟᱣᱟᱣ ᱠᱚ ᱦᱩᱭᱩᱜᱼᱟ᱾ ᱠᱨᱤᱢᱤ ᱨᱮᱱᱟᱜ᱾ ᱠᱨᱤᱢᱤ ᱨᱮᱭᱟᱜ ᱨᱟᱱ ᱟᱨ ᱵᱷᱮᱠᱥᱤᱱ, ᱱᱮᱜᱼᱮ ᱱᱤᱭᱟᱹ ᱵᱟᱨᱭᱟ ᱥᱤᱰᱤᱭᱩᱞ ᱴᱷᱤᱠ ᱴᱷᱟᱠ ᱢᱮᱱᱴᱮᱱ ᱞᱮᱠᱷᱟᱱ ᱜᱮ ᱟᱫᱚ ᱱᱩᱠᱩ ᱜᱟᱹᱭ ᱠᱟᱰᱟ ᱰᱟᱝᱨᱟ ᱱᱩᱠᱩᱣᱟᱜ ᱦᱚᱸ ᱨᱳᱜᱽ ᱵᱟᱝ ᱦᱩᱭᱩᱜᱼᱟ᱾ ᱟᱨ ᱱᱩᱠᱩ ᱥᱤᱢ ᱜᱮᱰᱮ ᱱᱩᱠᱩᱣᱟᱜ ᱦᱚᱸ ᱨᱳᱜᱽ ᱫᱚ ᱛᱩᱞᱚᱱᱟᱢᱩᱞᱚᱠ ᱠᱚᱢ ᱦᱩᱭᱩᱜᱼᱟ᱾ ᱟᱪᱪᱷᱟ, ᱠᱨᱤᱢᱤ ᱨᱮᱱᱟᱜ ᱨᱟᱱ ᱡᱚᱢ ᱦᱚᱪᱚ ᱠᱚ ᱦᱩᱭᱩᱜᱼᱟ᱾ ᱠᱨᱤᱢᱤ ᱨᱮᱭᱟᱜ ᱨᱟᱱ ᱡᱚᱢ ᱦᱚᱪᱚ ᱠᱚ ᱦᱩᱭᱩᱜᱼᱟ, ᱦᱮᱸ᱾ ᱛᱮᱦᱮᱧ ᱱᱤᱭᱟᱹ ᱟᱠᱷᱲᱟ ᱨᱮ ᱥᱮᱴᱮᱨᱮᱢ ᱛᱟᱦᱮᱸ ᱠᱟᱱᱟ ᱥᱤᱱᱤᱭᱟᱨ ᱥᱟᱭᱮᱱᱴᱤᱥᱴ ᱟᱨ ᱩᱛᱛᱚᱨ 24 ᱯᱚᱨᱜᱚᱱᱟ ᱠᱨᱤᱥᱤ ᱵᱤᱜᱽᱜᱟᱱ ᱠᱮᱱᱫᱨᱚ ᱨᱮᱱ ᱦᱮᱰ, ᱡᱤᱭᱟᱹᱞᱤ ᱛᱤᱠᱤᱪᱷᱟ ᱨᱮᱱ ᱮᱠᱥᱯᱟᱨᱴ, ᱢᱟᱱᱚᱛᱟᱱ ᱰᱟᱠᱛᱟᱨ ᱵᱟᱵᱩᱞᱟᱞ ᱴᱩᱰᱩ᱾ ᱟᱹᱰᱤ ᱟᱭᱢᱟ ᱵᱟᱰᱟᱭ ᱡᱚᱝ ᱠᱟᱛᱷᱟ ᱠᱚᱢ ᱞᱟᱹᱭ ᱠᱮᱫᱟ ᱟᱨ ᱥᱟᱨᱮᱡ ᱛᱟᱦᱮᱸᱭᱮᱱᱟ ᱟᱹᱰᱤ ᱟᱭᱢᱟ ᱠᱩᱠᱞᱤ ᱠᱚ᱾ ᱛᱮᱦᱮᱧ ᱱᱚᱣᱟ ᱥᱟᱱᱛᱟᱲᱤ ᱟᱠᱷᱲᱟ ᱨᱮᱢ ᱥᱮᱴᱮᱨ ᱞᱮᱱ ᱠᱷᱟᱹᱛᱤᱨ ᱛᱮ ᱟᱹᱰᱤ ᱟᱹᱰᱤ ᱜᱩᱱ ᱢᱟᱱᱟᱣ ᱥᱟᱨᱦᱟᱣ ᱥᱟᱶᱛᱮ ᱢᱟ ᱡᱚᱦᱟᱨ᱾ ᱡᱚᱦᱟᱨ, ᱡᱚᱦᱟᱨ᱾ ᱡᱤᱭᱟᱹᱞᱤ ᱛᱤᱠᱤᱪᱷᱟ ᱨᱮᱱ ᱮᱠᱥᱯᱟᱨᱴ ᱰᱟᱠᱛᱟᱨ ᱵᱟᱵᱩᱞᱟᱞ ᱴᱩᱰᱩ ᱥᱟᱞᱟᱜ ᱟᱹᱰᱤ ᱟᱭᱢᱟ ᱠᱩᱠᱞᱤ ᱨᱮᱱᱟᱜ ᱛᱮᱞᱟ ᱠᱚᱯᱮ ᱟᱸᱡᱚᱢ ᱠᱮᱫᱟ᱾ ᱫᱟᱨᱟᱭ ᱠᱟᱱ ᱦᱟᱯᱛᱟ ᱴᱷᱤᱠ ᱧᱩᱦᱩᱢ ᱢᱟᱦᱟ ᱛᱟᱨᱟᱥᱤᱧ 3 ᱵᱟᱡᱟ ᱚᱠᱛᱚ ᱨᱮ ᱩᱪᱷᱟᱹᱱᱚᱜᱼᱟ ᱞᱟᱭᱤᱵᱷ ᱯᱷᱳᱱ ᱤᱱ ᱯᱨᱳᱜᱨᱟᱢ ᱨᱮ᱾ ᱱᱚᱝᱠᱟ ᱜᱮ ᱥᱮᱴᱮᱨᱮ ᱛᱟᱦᱮᱱᱟ ᱟᱨ ᱢᱤᱫ ᱥᱟᱛᱟᱢ ᱨᱮᱱ ᱟᱨ ᱢᱤᱫ ᱜᱟᱹᱠᱷᱩᱲᱟᱱ᱾ ᱜᱟᱹᱠᱷᱩᱲᱤᱭᱟᱹ ᱠᱚᱴᱷᱮᱱ ᱟᱸᱡᱚᱢ ᱱᱤᱭᱟᱹ ᱠᱚ ᱱᱚᱝᱠᱟ ᱜᱮ ᱯᱷᱳᱱ ᱛᱟᱞᱟᱛᱮ ᱡᱚᱯᱲᱟᱜ ᱯᱮ ᱟᱨ ᱱᱚᱣᱟ ᱯᱷᱳᱱ ᱛᱮ ᱨᱚᱯᱚᱲ ᱟᱠᱷᱲᱟ ᱫᱚ ᱱᱚᱝᱠᱟ ᱜᱮ ᱥᱚᱦᱟᱱ ᱤᱫᱤ ᱯᱮ ᱵᱟᱲᱮ᱾ ᱵᱟᱝ, ᱟᱫᱚ ᱚᱠᱛᱚ ᱵᱟᱹᱱᱩᱜ ᱟᱠᱟᱫᱟ, ᱱᱤᱭᱟᱹ ᱛᱟᱨᱟᱥᱤᱧ ᱵᱮᱲᱟ ᱨᱮᱭᱟᱜ ᱱᱤᱭᱟᱹ ᱦᱤᱸᱥ ᱫᱚ ᱢᱩᱪᱟᱹᱫ ᱛᱮᱜᱮ ᱦᱩᱭᱩᱜᱼᱟ᱾ ᱟᱠᱷᱲᱟ ᱟᱸᱡᱚᱢᱤᱭᱟᱹ ᱥᱟᱱᱟᱢ ᱠᱚ ᱞᱟᱹᱜᱤᱫ ᱛᱟᱦᱮᱸᱭᱮᱱᱟ ᱟᱹᱛᱷᱟᱹᱢ ᱥᱟᱨᱦᱟᱣ᱾ ᱟᱯᱮ ᱠᱚ ᱞᱟᱹᱜᱤᱫ ᱫᱤᱱᱟᱹᱢ ᱫᱤᱱ ᱜᱮ, ᱫᱤᱱᱟᱹᱢ ᱫᱤᱱ ᱞᱮᱠᱟᱜᱮ ᱟᱨᱦᱚᱸ ᱩᱪᱷᱟᱹᱱᱚᱜᱼᱟ ᱥᱟᱱᱛᱟᱲᱤ ᱟᱠᱷᱲᱟ 6 ᱴᱟᱲᱟᱝ 5 ᱴᱤᱲᱤᱡ ᱠᱷᱚᱱ᱾ ᱢᱟ, ᱥᱟᱱᱟᱢ ᱠᱚ ᱱᱟᱯᱟᱭ ᱛᱟᱦᱮᱱ ᱯᱮ᱾